ᱟᱵᱚ ᱟᱹᱛᱩ ᱨᱮ ᱢᱚᱬᱮ ᱦᱚᱲ ᱠᱚᱫᱚ ᱚᱠᱚᱭ ᱠᱚᱵᱚ ᱢᱮᱛᱟ ᱠᱚ ᱠᱟᱱᱟ? ᱢᱤᱫ ᱠᱚᱲᱟ ᱫᱚ ᱛᱤᱱᱟᱹᱜ ᱵᱚ ᱢᱮᱛᱟᱜᱟᱜ ᱠᱟᱱᱟ? ᱛᱤᱱᱟᱹᱜ ᱵᱚ ᱢᱮᱱᱮᱜᱼᱟ? ᱱᱚᱣᱟ ᱰᱨᱮᱥᱤᱝ ᱴᱮᱵᱩᱞ ᱦᱟᱸᱜ ᱛᱟᱵᱚᱱ ᱱᱩᱠᱤᱱ ᱯᱮᱲᱟ ᱦᱚᱲ ᱠᱚ ᱮᱢ ᱪᱟᱞ ᱟᱹᱠᱤᱱ ᱠᱟᱱᱟ᱾ ᱧᱮᱞ ᱠᱚ ᱛᱟᱵᱚᱱ ᱵᱮᱥ ᱞᱩᱠ ᱨᱮᱱᱟᱜ ᱛᱟᱵᱚᱱ ᱱᱩᱠᱤᱱ ᱯᱮᱲᱟ ᱦᱚᱲ᱾ ᱱᱚᱝᱠᱟ ᱛᱟᱵᱚᱱ ᱱᱤᱛᱚᱜ ᱡᱟᱦᱟᱸ ᱥᱤᱨᱯᱟᱹ ᱠᱚ ᱮᱢ ᱪᱟᱞ ᱟᱹᱠᱤᱱ ᱠᱟᱱᱟ ᱛᱟᱵᱚᱱ ᱱᱩᱠᱤᱱ ᱯᱮᱲᱟ ᱦᱚᱲ, ᱱᱚᱣᱟ ᱫᱚ ᱯᱷᱟᱥᱴ ᱯᱨᱟᱭᱤᱡᱽ ᱵᱮᱥ ᱞᱩᱠ ᱨᱮᱱᱟᱜ ᱛᱟᱵᱚᱱ ᱱᱩᱠᱤᱱ ᱯᱮᱲᱟ ᱦᱚᱲ᱾ ᱱᱚᱣᱟ ᱵᱟᱯᱞᱟ ᱨᱮ ᱡᱷᱤᱸᱜᱟᱹ ᱵᱟᱦᱟ ᱫᱚ ᱚᱠᱚᱭ ᱵᱚ ᱢᱮᱛᱟ ᱠᱚ ᱠᱟᱱᱟ? ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱢᱤᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱥᱮᱴᱮᱨ ᱩᱛᱟᱹᱨ ᱟᱠᱟᱱᱟ ᱟᱵᱚ ᱵᱷᱚᱸᱡᱽ ᱫᱤᱥᱚᱢ ᱵᱤᱥᱩᱭ ᱵᱞᱚᱠ ᱨᱮ ᱢᱮᱱᱟᱜ ᱟᱠᱟᱫ ᱛᱟᱵᱚᱱ ᱵᱤᱥᱩᱭ᱾ ᱛᱚ ᱱᱚᱰᱮ ᱜᱮ ᱦᱟᱸᱜ ᱛᱟᱵᱚᱱ ᱦᱚᱞᱟ ᱥᱯᱳᱨᱴ ᱛᱟᱦᱮᱸ ᱞᱮᱱᱟ ᱟᱨ ᱧᱤᱫᱟᱹ ᱟᱸᱜᱟ ᱵᱟᱠᱷᱨᱟ ᱛᱟᱵᱚᱱ ᱞᱟᱜᱽᱲᱮ ᱮᱱᱮᱡ ᱥᱮᱨᱮᱧ ᱠᱷᱚᱱᱟᱜ ᱦᱩᱭ ᱥᱟᱹᱛᱚᱜ ᱠᱟᱱ ᱜᱮᱭᱟ᱾ ᱱᱤᱛᱚᱜ ᱫᱷᱟᱹᱵᱤᱡ ᱫᱚ ᱱᱚᱝᱠᱟᱱᱟᱜ ᱥᱮᱛᱟᱜ ᱩᱛᱟᱹᱨ ᱟᱠᱟᱱᱟ ᱟᱨ ᱱᱚᱜᱼᱚ ᱱᱚᱝᱠᱟ ᱟᱵᱚ ᱦᱚᱸ ᱟᱵᱚ ᱦᱮᱡ ᱥᱮᱴᱮᱨ ᱟᱠᱟᱱᱟ ᱛᱟᱵᱚᱱ ᱱᱚᱜᱼᱚ ᱱᱚᱝᱠᱟ ᱥᱮᱛᱟᱜ ᱥᱮᱛᱟᱜ ᱜᱮ᱾ ᱛᱚ ᱴᱷᱤᱠ ᱜᱮᱭᱟ, ᱧᱮᱞ ᱦᱚᱪᱚᱭᱮᱫ ᱵᱚᱱᱟᱹᱧ ᱱᱟᱜ ᱱᱚᱣᱟ ᱵᱷᱤᱰᱤᱭᱳ ᱨᱮᱫᱚ ᱛᱤᱱᱟᱹᱜ ᱜᱟᱱ ᱮᱱᱮᱡ ᱥᱮᱨᱮᱧ ᱠᱚ ᱥᱟᱨᱮᱡ ᱟᱠᱟᱱᱟ, ᱚᱱᱟ ᱥᱟᱶᱛᱮ ᱛᱤᱱᱟᱹᱜ ᱜᱟᱱ ᱫᱤᱥᱚᱢ ᱦᱚᱲ ᱠᱚ ᱱᱟᱜ ᱠᱚ ᱦᱮᱡ ᱡᱟᱣᱨᱟ ᱟᱠᱟᱱᱟ ᱟᱨ ᱯᱨᱟᱭᱤᱡᱽ ᱦᱚᱸ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ, ᱡᱟᱦᱟᱱᱟᱜ ᱛᱟᱵᱚᱱ ᱵᱟᱸᱫᱤ ᱦᱩᱲᱩ ᱠᱚ, ᱰᱨᱮᱥᱤᱝ ᱴᱮᱵᱩᱞ ᱠᱚ, ᱚᱱᱠᱟ ᱜᱮ ᱟᱹᱰᱤ ᱱᱟᱯᱟᱭ ᱱᱟᱯᱟᱭ ᱥᱤᱨᱯᱟᱹ ᱠᱚᱜᱮ ᱱᱟᱜ ᱢᱮᱱᱟᱜ ᱟᱠᱟᱫᱼᱟ᱾ ᱛᱚ ᱧᱮᱞᱮᱫᱼᱟ ᱱᱟᱜ ᱟᱵᱚ ᱱᱚᱣᱟ ᱵᱷᱤᱰᱤᱭᱳ ᱨᱮ ᱚᱠᱚᱭ ᱠᱷᱚᱱᱟᱜ ᱵᱟᱸᱫᱤ ᱦᱩᱲᱩ ᱠᱚ ᱱᱟᱜ ᱠᱚ ᱤᱫᱤᱭᱟ, ᱰᱨᱮᱥᱤᱝ ᱴᱮᱵᱩᱞ ᱠᱚ, ᱚᱱᱟ ᱥᱟᱶᱛᱮ ᱚᱠᱟ ᱞᱮᱠᱟ ᱮᱱᱮᱡ ᱠᱚ ᱦᱩᱭ ᱥᱟᱹᱛᱚᱜ ᱠᱟᱱᱟ, ᱚᱠᱟ ᱞᱮᱠᱟ ᱨᱟᱹᱥᱠᱟᱹ ᱨᱟᱹᱥᱠᱟᱹ ᱵᱩᱡᱷᱟᱹᱜ ᱠᱟᱱᱟ, ᱱᱚᱛᱮᱱᱟᱜ ᱤᱧ ᱫᱮᱠᱷᱟᱣ ᱧᱚᱜ ᱟᱵᱚᱱᱟ ᱮᱱᱮᱡ ᱥᱮᱨᱮᱧ ᱠᱚ ᱚᱠᱟ ᱞᱮᱠᱟ ᱢᱮᱱᱟᱜ ᱟᱠᱟᱫᱼᱟ ᱛᱟᱵᱚᱱ ᱱᱚᱣᱟ ᱥᱟᱭᱤᱰ, ᱱᱚᱣᱟ ᱵᱤᱥᱚᱭ ᱥᱟᱭᱤᱰ᱾ ᱛᱚ ᱴᱷᱤᱠ ᱜᱮᱭᱟ, ᱱᱚᱜᱼᱚ ᱱᱚᱝᱠᱟ ᱟᱵᱚ ᱯᱩᱨᱟᱹᱯᱩᱨᱤ ᱦᱟᱸᱜ ᱵᱚ ᱥᱮᱴᱮᱨ ᱩᱛᱟᱹᱨ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ ᱮᱱᱮᱡ ᱟᱠᱷᱲᱟ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱠᱚ ᱥᱟᱡᱟᱣ ᱠᱟᱜᱼᱟ᱾ ᱚᱱᱟ ᱥᱟᱶᱛᱮ ᱚᱱᱛᱮ ᱨᱮ ᱮᱱᱮᱡ ᱥᱮᱨᱮᱧ ᱠᱚ ᱱᱟᱜ ᱪᱟᱹᱞᱩ ᱟᱠᱟᱱ ᱜᱮᱭᱟ᱾ ᱛᱚ ᱫᱮᱞᱟ, ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱮᱱᱮᱡ ᱟᱠᱷᱲᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ A few moments later. ᱱᱚᱜᱼᱚ ᱱᱚᱝᱠᱟ ᱯᱩᱨᱟᱹᱯᱩᱨᱤ ᱫᱚ ᱟᱵᱚ ᱵᱚᱞᱚ ᱩᱛᱟᱹᱨ ᱟᱠᱟᱱᱟ ᱛᱟᱵᱚᱱ ᱱᱚᱣᱟ ᱮᱱᱮᱡ ᱟᱠᱷᱲᱟ ᱜᱚᱰᱟ ᱛᱮ᱾ ᱛᱚ ᱯᱩᱭᱞᱩ ᱨᱮᱫᱚ ᱟᱹᱰᱤ ᱟᱭᱢᱟ ᱥᱟᱨᱦᱟᱣ ᱵᱚᱱ ᱪᱟᱞ ᱟᱠᱚᱣᱟ ᱱᱚᱰᱮ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱠᱚ ᱮᱢ ᱠᱟᱫᱟ ᱛᱟᱵᱚᱱᱟ ᱛᱟᱵᱚᱱ᱾ ᱟᱨ ᱟᱹᱰᱤ ᱱᱟᱯᱟᱭ ᱱᱚᱜᱼᱚ ᱱᱚᱝᱠᱟ ᱛᱟᱵᱚᱱ ᱮᱱᱮᱡ ᱥᱮᱨᱮᱧ ᱠᱚ ᱪᱟᱞᱟᱜᱼᱟ, ᱪᱟᱹᱞᱩ ᱠᱟᱱᱟ᱾ ᱟᱯᱮ ᱦᱚᱸᱯᱮ ᱧᱮᱞ ᱫᱟᱲᱮᱭᱟᱜ ᱠᱟᱱ ᱜᱮᱭᱟ ᱡᱮ, ᱟᱨ ᱯᱨᱟᱭᱤᱡᱽ ᱠᱚ ᱧᱮᱞ ᱠᱷᱟᱱ ᱟᱹᱰᱤ ᱱᱟᱯᱟᱭ ᱠᱟᱱᱟ, ᱯᱨᱟᱭᱤᱡᱽ ᱠᱚ ᱛᱟᱵᱚᱱ ᱱᱚᱣᱟ ᱠᱚᱨᱮ ᱢᱮᱱᱟᱜ ᱟᱠᱟᱫ, ᱱᱚᱣᱟ ᱠᱚᱨᱮ ᱛᱟᱵᱚᱱ ᱵᱟᱸᱫᱤ ᱦᱩᱲᱩ ᱠᱚ ᱢᱮᱱᱟᱜ ᱟᱠᱟᱫ, ᱧᱮᱞ ᱫᱟᱲᱮᱭᱟᱜ ᱠᱟᱱ ᱜᱮᱭᱟ ᱯᱮ ᱱᱚᱣᱟ ᱠᱚᱨᱮ᱾ ᱧᱮᱞᱮᱫ ᱜᱮᱭᱟ ᱵᱚ ᱟᱹᱰᱤ ᱞᱟᱹᱴᱩ ᱜᱮ ᱱᱚᱣᱟ ᱱᱚᱝᱠᱟ ᱱᱚᱣᱟ ᱵᱟᱸᱫᱤ ᱦᱩᱲᱩ ᱠᱚ ᱛᱟᱵᱚᱱ ᱢᱮᱱᱟᱜ ᱟᱠᱟᱫ᱾ ᱱᱚᱣᱟ ᱫᱚ ᱵᱮᱥ ᱞᱩᱠ ᱨᱮᱱᱟᱜ ᱥᱤᱞᱯᱚ ᱠᱟᱱᱟ ᱛᱟᱵᱚᱱ ᱱᱚᱣᱟ ᱵᱟᱸᱫᱤ ᱦᱩᱲᱩ ᱫᱚ᱾ ᱟᱨ ᱰᱨᱮᱥᱤᱝ ᱴᱮᱵᱩᱞ ᱠᱚ ᱢᱮᱱᱟᱜ ᱟᱠᱟᱫ, ᱟᱹᱰᱤ ᱜᱟᱱ ᱜᱮ ᱱᱟᱜ ᱛᱟᱵᱚᱱ ᱢᱮᱱᱟᱜ ᱟᱠᱟᱫ ᱰᱨᱮᱥᱤᱝ ᱴᱮᱵᱩᱞ ᱠᱚ, ᱟᱹᱰᱤ ᱱᱟᱯᱟᱭ ᱜᱮ᱾ ᱛᱚ ᱧᱮᱞᱮᱫ ᱱᱟᱜ ᱵᱚ ᱚᱠᱚᱭ ᱱᱟᱜ ᱤᱫᱤᱭᱟ ᱛᱟᱵᱚᱱ ᱱᱚᱣᱟ ᱰᱨᱮᱥᱤᱝ ᱴᱮᱵᱩᱞ, ᱚᱱᱟ ᱥᱟᱶᱛᱮ ᱱᱚᱣᱟ ᱚᱠᱚᱭ ᱱᱟᱜ ᱤᱫᱤᱭᱟ ᱛᱟᱵᱚᱱ ᱱᱚᱣᱟ ᱵᱟᱸᱫᱤ ᱦᱩᱲᱩ ᱥᱤᱞᱯᱚ ᱚᱠᱚᱭ ᱤᱫᱤᱭᱟ, ᱚᱱᱟ ᱠᱚ ᱱᱟᱜ ᱧᱮᱞ ᱦᱚᱪᱚ ᱛᱟᱵᱚᱱᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱫᱮᱞᱟ, ᱱᱤᱛᱚᱜ ᱫᱚ ᱢᱟᱲᱟᱝ ᱥᱮᱫ ᱵᱚᱱ ᱧᱮᱞᱟ ᱚᱠᱟ ᱞᱮᱠᱟ ᱮᱱᱮᱡ ᱥᱮᱨᱮᱧ ᱠᱚ ᱦᱩᱭ ᱥᱟᱹᱛᱚᱜ ᱠᱟᱱᱟ᱾ ᱱᱚᱜᱼᱚ ᱱᱚᱝᱠᱟ ᱛᱟᱵᱚᱱ ᱮᱱᱮᱡ ᱥᱮᱨᱮᱧ ᱢᱟ ᱟᱹᱰᱤ ᱱᱟᱯᱟᱭ ᱜᱮ ᱱᱟᱜ ᱪᱟᱹᱞᱩ ᱟᱠᱟᱱᱟ, ᱥᱮ ᱱᱚᱜᱼᱚ ᱱᱚᱝᱠᱟ ᱛᱟᱵᱚᱱ ᱱᱤᱛᱚᱜ ᱵᱮᱲᱟ ᱠᱚ ᱱᱟᱜ ᱛᱟᱵᱚᱱ ᱨᱟᱠᱟᱵ ᱤᱫᱤ ᱜᱚᱫ ᱮᱱ ᱜᱮᱭᱟ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱝᱠᱟ ᱟᱵᱚᱣᱟᱜ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱛᱟᱵᱚᱱ ᱱᱩᱠᱩ ᱠᱩᱲᱤ ᱵᱩᱦᱤᱱ ᱠᱚ ᱱᱚᱜᱼᱚ ᱱᱚᱝᱠᱟ ᱱᱟᱜ ᱠᱚ ᱮᱱᱮᱡ ᱥᱮᱨᱮᱧᱮᱜᱼᱟ ᱠᱚ᱾ ᱛᱚ ᱜᱟᱯᱟᱞ ᱢᱟᱨᱟᱣ ᱧᱚᱜᱚᱜᱼᱟ ᱵᱚ ᱥᱮ ᱚᱠᱟ ᱠᱷᱚᱱ ᱠᱚ ᱦᱮᱡ ᱟᱠᱟᱱᱟ ᱱᱚᱰᱮ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱠᱩᱸᱫᱩᱲᱤᱭᱟᱹ᱾ ᱠᱩᱸᱫᱩᱲᱤᱭᱟᱹ, ᱢᱟᱱᱮ ᱱᱚᱣᱟ ᱵᱤᱥᱳᱭ ᱵᱞᱚᱠ ᱜᱮ? ᱦᱳᱭ᱾ ᱟᱹᱵᱤᱱ ᱫᱚ? ᱟᱹᱞᱤᱧ ᱫᱚ ᱱᱚᱰᱮᱱᱤᱡ ᱜᱮ᱾ ᱟᱹᱵᱤᱱ ᱫᱚ ᱱᱚᱣᱟ ᱟᱹᱛᱩ ᱨᱮᱱ? ᱟᱪᱪᱷᱟ᱾ ᱛᱚ ᱱᱚᱜᱼᱚ ᱱᱚᱝᱠᱟ ᱱᱟᱦᱟᱜ ᱟᱹᱵᱤᱱ ᱱᱟᱦᱟᱜ ᱵᱤᱱ ᱦᱮᱡ ᱟᱠᱟᱱᱟ ᱱᱚᱰᱮ, ᱛᱚ ᱱᱚᱰᱮ ᱫᱚ ᱚᱠᱟ ᱞᱮᱠᱟ ᱯᱮᱲᱟ ᱢᱮᱱᱟᱜ ᱠᱚᱣᱟ? ᱢᱟᱢᱚ ᱚᱲᱟᱜ᱾ ᱱᱚᱰᱮ ᱱᱚᱣᱟ ᱤᱭᱟᱹ ᱨᱮ, ᱵᱤᱥᱚᱭ ᱨᱮ? ᱦᱳᱭ᱾ ᱟᱪᱪᱷᱟ, ᱛᱚ ᱢᱟᱲᱟᱝ ᱡᱟᱭᱜᱟ ᱠᱚᱵᱤᱱ ᱦᱮᱡ ᱟᱠᱟᱱᱟ ᱪᱮ ᱱᱤᱭᱟᱹ ᱡᱮᱠᱷᱟ ᱜᱮ? ᱢᱟᱲᱟᱝ ᱦᱚᱸᱞᱤᱧ ᱦᱮᱡ ᱟᱠᱟᱱᱟ᱾ ᱢᱟᱲᱟᱝ ᱠᱚᱦᱚᱸ? ᱟᱪᱪᱷᱟ, ᱛᱚ ᱡᱟᱦᱟᱸ ᱱᱚᱣᱟ ᱮᱱᱮᱡ ᱥᱮᱨᱮᱧ ᱢᱮᱱᱟᱜ ᱟᱠᱟᱫ, ᱱᱚᱣᱟ ᱫᱚ ᱜᱚᱴᱟ ᱧᱤᱫᱟᱹ ᱞᱮᱠᱟ ᱫᱷᱟᱨᱟ ᱜᱮᱯᱮ ᱮᱱᱮᱡ ᱠᱮᱜᱼᱟ ᱪᱮ ᱚᱠᱟ ᱞᱮᱠᱟ? ᱜᱚᱴᱟ ᱧᱤᱫᱟᱹ ᱜᱮ᱾ ᱜᱚᱴᱟ ᱧᱤᱫᱟᱹ ᱜᱮ? ᱚᱱᱠᱟ ᱞᱟᱸᱜᱟ ᱠᱚ ᱵᱟᱭ ᱵᱩᱡᱷᱟᱹᱣ ᱞᱮᱱᱟ? ᱵᱟᱝᱟ᱾ ᱵᱟᱝ ᱜᱮ? ᱵᱟᱝ᱾ ᱟᱨ ᱨᱮᱭᱟᱲ ᱠᱚ ᱵᱟᱝ ᱜᱮ? ᱟᱪᱪᱷᱟ, ᱛᱚ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱜᱮ, ᱡᱳᱨ ᱜᱮ᱾ ᱟᱹᱰᱤ ᱥᱚᱠᱛᱚ ᱜᱮ ᱥᱮ? ᱦᱳᱭ᱾ ᱟᱪᱪᱷᱟ, ᱯᱨᱟᱭᱤᱡᱽ ᱠᱚ ᱢᱮᱱᱟᱜ ᱟᱠᱟᱫ ᱪᱮ ᱚᱠᱟ ᱞᱮᱠᱟ ᱱᱚᱰᱮ? ᱛᱚ ᱯᱨᱟᱭᱤᱡᱽ ᱠᱚ ᱧᱟᱢ ᱞᱮᱠᱟ ᱵᱩᱡᱷᱟᱹᱜ ᱠᱟᱱᱟ ᱪᱮ ᱵᱟᱝ ᱜᱮ? ᱚᱱᱟ ᱤᱫᱤ ᱪᱚ ᱦᱟᱯᱮ᱾ ᱦᱳᱭ, ᱚᱱᱟ ᱫᱚ ᱱᱟᱦᱟᱜ ᱠᱚᱢᱤᱴᱤ ᱜᱮ ᱱᱟᱦᱟᱜ ᱥᱮ ᱟᱠᱚ ᱵᱟᱪᱷᱚᱱ ᱠᱚᱜᱮ ᱱᱟᱦᱟᱜ ᱚᱠᱟ ᱞᱮᱠᱟ᱾ ᱦᱳᱭ᱾ ᱛᱚ ᱪᱮᱫ ᱠᱚ ᱱᱟᱦᱟᱜ ᱵᱤᱱ ᱪᱮᱠᱟᱭᱟ ᱟᱹᱵᱤᱱ ᱫᱚ? ᱯᱟᱲᱦᱟᱜ ᱠᱟᱱᱟ ᱵᱤᱱ? ᱦᱳᱭ, +2 ᱥᱮᱠᱮᱱᱰ ᱤᱭᱟᱨ᱾ +2 ᱥᱮᱠᱮᱱᱰ ᱤᱭᱟᱨ, ᱟᱹᱰᱤ ᱱᱟᱯᱟᱭ ᱜᱮ ᱚᱞ ᱯᱟᱲᱦᱟᱜ ᱠᱟᱱ ᱜᱮᱭᱟ ᱠᱤᱱ ᱛᱟᱵᱚᱱ, ᱥᱟᱨᱦᱟᱣ ᱠᱤᱱᱟ ᱵᱚ, ᱦᱳᱭ ᱥᱮ᱾ ᱛᱚ ᱟᱵᱚᱣᱟᱜ ᱚᱞ ᱯᱟᱲᱦᱟᱣ ᱢᱮᱱᱟᱜ ᱟᱠᱟᱫ, ᱚᱞ ᱪᱤᱠᱤ ᱚᱱᱟ ᱵᱤᱱ ᱵᱟᱲᱟᱭ ᱟᱠᱟᱫ ᱥᱮ ᱵᱟᱝ ᱜᱮ? ᱦᱚᱸ, ᱵᱟᱲᱟᱭ ᱟᱠᱟᱫ ᱞᱤᱧ᱾ ᱛᱚ ᱱᱚᱝᱠᱟ ᱵᱤᱱ ᱚᱞᱚᱜ ᱠᱟᱱᱟ ᱪᱮ ᱚᱠᱟ ᱟᱥᱲᱟ ᱠᱚᱨᱮ? ᱱᱚᱝᱠᱟ ᱜᱮ᱾ ᱱᱚᱝᱠᱟ ᱜᱮ ᱱᱤᱡᱮ ᱛᱮᱜᱮ? ᱦᱳᱭ᱾ ᱟᱹᱵᱤᱱ ᱵᱤᱱ ᱵᱟᱲᱟᱭ ᱟᱠᱟᱫᱟ ᱚᱞ ᱪᱤᱠᱤ ᱠᱚ? ᱚᱱᱠᱟ ᱱᱟᱥᱮ ᱫᱷᱟᱨᱟ ᱞᱤᱧ ᱵᱟᱲᱟᱭᱟ᱾ ᱟᱢ ᱫᱚ? ᱟᱹᱞᱤᱧ ᱫᱚ ᱵᱟᱹᱞᱤᱧ ᱵᱟᱲᱟᱭᱟ᱾ ᱵᱟᱹᱵᱤᱱ ᱵᱟᱲᱟᱭ ᱟᱠᱟᱫ, ᱛᱚ ᱪᱮᱫᱚᱜ ᱵᱤᱱ ᱚᱱᱟ ᱫᱚ, ᱦᱳᱭ ᱥᱮ? ᱦᱳᱭ, ᱦᱳᱭ᱾ ᱦᱳᱭ, ᱚᱞ ᱪᱤᱠᱤ ᱵᱚ ᱪᱮᱫ ᱞᱮᱱᱠᱷᱟᱱ ᱟᱹᱰᱤ ᱞᱮᱠᱟᱱ ᱡᱤᱱᱤᱥ ᱵᱚ ᱵᱟᱲᱟᱭ ᱫᱟᱲᱮᱭᱟᱜᱼᱟ᱾ ᱪᱮᱫ ᱞᱮᱠᱟ ᱱᱚᱣᱟ ᱫᱷᱟᱹᱨᱛᱤ ᱠᱚ ᱪᱮᱫ ᱞᱮᱠᱟ ᱛᱮᱭᱟᱨ ᱟᱠᱟᱱᱟ, ᱥᱤᱨᱡᱚᱱ ᱟᱠᱟᱱᱟ, ᱚᱱᱟ ᱥᱟᱶᱛᱮ ᱟᱵᱚᱣᱟᱜ ᱮᱱᱮᱡ ᱥᱮᱨᱮᱧ ᱠᱚ, ᱵᱚᱸᱜᱟ ᱵᱩᱨᱩ ᱠᱚ, ᱞᱮᱠ ᱵᱷᱟᱜᱽ, ᱟᱪᱟᱨ ᱵᱤᱪᱟᱹᱨ ᱠᱚ, ᱡᱚᱛᱚ ᱞᱮᱠᱟᱱᱟᱜ ᱵᱚ ᱵᱟᱲᱟᱭ ᱫᱟᱲᱮᱭᱟᱜᱼᱟ᱾ ᱟᱵᱚ ᱚᱞ ᱪᱤᱠᱤ ᱵᱚ ᱪᱮᱫ ᱞᱮᱠᱷᱟᱱ ᱡᱚᱛᱚ ᱞᱮᱠᱟᱱ ᱡᱤᱱᱤᱥ ᱢᱮᱱᱟᱜ ᱟᱠᱟᱫ ᱥᱮ ᱚᱸᱰᱮ᱾ ᱦᱚᱸ᱾ ᱟᱵᱚᱣᱟᱜ ᱡᱟᱦᱟᱸ ᱵᱚ ᱵᱮᱵᱚᱦᱟᱨᱮᱫᱼᱟ ᱵᱚ, ᱤᱭᱩᱡᱽ ᱮᱫᱼᱟ ᱵᱚ, ᱚᱱᱟ ᱠᱚ ᱡᱚᱛᱚ ᱵᱚ ᱵᱟᱲᱟᱭ ᱫᱟᱲᱮᱭᱟᱜᱼᱟ᱾ ᱱᱤᱦᱟᱹᱛᱤ ᱚᱱᱟ ᱪᱮᱫ ᱫᱚᱨᱠᱟᱨ ᱠᱟᱱ ᱜᱮᱭᱟ ᱥᱮ? ᱦᱳᱭ, ᱦᱳᱭ᱾ ᱚᱱᱟ ᱠᱚᱫᱚ ᱱᱤᱦᱟᱹᱛᱤ ᱪᱮᱫ ᱦᱚᱪᱚ ᱠᱚᱢᱟ ᱟᱹᱛᱩ ᱴᱚᱞᱟ ᱠᱚᱨᱮ ᱦᱚᱸ᱾ ᱦᱳᱭ᱾ ᱚᱲᱟᱜ ᱦᱚᱲ ᱠᱚ, ᱚᱱᱟ ᱥᱟᱶᱛᱮ ᱟᱹᱛᱩ ᱴᱚᱞᱟ ᱠᱚᱨᱮ ᱦᱚᱸ ᱡᱚᱛᱚ ᱦᱚᱲ ᱜᱮ ᱢᱮᱛᱟ ᱠᱚᱢᱟ ᱱᱤᱦᱟᱹᱛᱤ ᱚᱞ ᱪᱤᱠᱤ ᱫᱚᱵᱚ ᱪᱮᱫᱚᱜᱼᱟ᱾ ᱪᱮᱫᱚᱜ ᱫᱚᱨᱠᱟᱨ, ᱦᱳᱭ᱾ ᱦᱳᱭ᱾ ᱟᱵᱚᱣᱟᱜ ᱥᱟᱹᱜᱟᱹᱭ ᱠᱚ, ᱯᱮᱲᱟ ᱵᱮᱵᱚᱦᱟᱨ ᱠᱚ, ᱚᱱᱟ ᱠᱚᱫᱚ ᱵᱤᱱ ᱜᱟᱱᱟ ᱪᱮ ᱵᱟᱝ ᱜᱮ? ᱦᱚᱸ, ᱜᱟᱱ ᱜᱮᱭᱟ᱾ ᱜᱟᱱ ᱜᱮᱭᱟ ᱥᱮ ᱵᱮᱱ? ᱛᱚ ᱠᱤᱪᱷᱩ ᱜᱟᱱ ᱠᱩᱠᱞᱤ ᱱᱟᱦᱟᱜ ᱟᱯᱮ ᱴᱷᱮᱱ ᱱᱟᱦᱟᱜ ᱞᱤᱧ ᱫᱚᱦᱚᱭᱮᱫᱼᱟ, ᱛᱚ ᱩᱭᱦᱟᱹᱨ ᱧᱚᱜ ᱠᱟᱛᱮ ᱛᱮᱞᱟ ᱠᱚ ᱱᱟᱦᱟᱜ ᱮᱢ ᱧᱚᱜ ᱯᱮ᱾ ᱡᱚᱠᱷᱚᱱ ᱟᱵᱚ ᱥᱟᱱᱛᱟᱲ ᱦᱚᱲ ᱦᱚᱯᱚᱱ ᱠᱟᱱᱟ ᱵᱚ, ᱦᱮᱸ ᱥᱮ, ᱚᱱᱟ ᱪᱮᱛᱟᱱ ᱨᱮᱜᱮ ᱱᱟᱦᱟᱜ ᱠᱩᱠᱞᱤ ᱠᱚ ᱱᱟᱦᱟᱜ ᱛᱟᱦᱮᱱ ᱠᱟᱱᱟ᱾ ᱛᱚ ᱟᱵᱚ ᱟᱹᱛᱩ ᱨᱮ ᱢᱚᱬᱮ ᱦᱚᱲ ᱠᱚᱫᱚ ᱚᱠᱚᱭ ᱠᱚᱵᱚ ᱢᱮᱛᱟ ᱠᱚ ᱠᱟᱱᱟ? ᱚᱱᱟ ᱵᱤᱱ ᱞᱟᱹᱭ ᱠᱮᱭᱟ ᱪᱮ ᱵᱟᱝ ᱜᱮ? ᱢᱚᱬᱮ ᱦᱚᱲ ᱠᱚ ᱞᱟᱹᱭ ᱠᱮᱭᱟ ᱵᱤᱱ ᱟᱹᱵᱤᱱ ᱪᱮ ᱵᱟᱝ ᱜᱮ? ᱟᱹᱛᱩ ᱦᱚᱲ ᱠᱚᱜᱮ ᱢᱚᱬᱮ ᱦᱚᱲ ᱫᱚ᱾ ᱦᱳᱭ ᱛᱚ ᱵᱟᱝᱟ, ᱚᱠᱚᱭ ᱠᱚ ᱱᱟᱦᱟᱜ ᱵᱚ ᱢᱮᱛᱟ ᱠᱚ ᱠᱟᱱᱟ? ᱢᱟᱹᱡᱷᱤ ᱢᱚᱬᱮ ᱦᱚᱲ ᱠᱚᱜᱮ ᱵᱚ ᱢᱮᱛᱟ ᱠᱚ ᱢᱟ᱾ ᱦᱳᱭ, ᱞᱟᱹᱭ ᱠᱮᱭᱟ᱾ ᱢᱟᱱᱮ ᱢᱚᱬᱮ ᱦᱚᱲ ᱢᱟ ᱱᱟᱦᱟᱜ ᱢᱮᱱᱟᱜ ᱟᱠᱟᱫ ᱠᱚᱜᱮᱭᱟ ᱥᱮ, ᱩᱱᱠᱩ ᱤᱫᱤ ᱠᱟᱛᱮ ᱜᱮ ᱱᱟᱦᱟᱜ ᱟᱵᱚ ᱟᱹᱛᱩ ᱢᱟ ᱱᱟᱦᱟᱜ ᱥᱮᱱᱚᱜ ᱠᱟᱱᱟ ᱥᱮ, ᱱᱤᱦᱟᱹᱛᱤ ᱢᱟᱱᱮ ᱢᱚᱬᱮ ᱦᱚᱲ ᱠᱚᱫᱚ ᱱᱟᱦᱟᱜ ᱚᱠᱚᱭ ᱚᱠᱚᱭ ᱠᱚ ᱱᱟᱦᱟᱜ ᱵᱚ ᱢᱮᱛᱟ ᱠᱚ ᱠᱟᱱᱟ, ᱦᱮᱸ ᱥᱮ? ᱦᱳᱭ, ᱴᱷᱤᱠ ᱜᱮᱭᱟ, ᱱᱚᱣᱟ ᱨᱮᱱᱟᱜ ᱛᱮᱞᱟ ᱱᱟᱦᱟᱜ ᱢᱩᱪᱟᱹᱫ ᱨᱮ ᱱᱟᱦᱟᱜ ᱵᱚ ᱧᱟᱢᱟ᱾ ᱟᱨ ᱢᱤᱫᱴᱟᱝ ᱠᱩᱠᱞᱤ ᱱᱟᱦᱟᱜ ᱞᱤᱧ ᱠᱩᱞᱤᱭᱮᱫ ᱯᱮᱭᱟ, ᱦᱮᱸ ᱥᱮ? ᱵᱟᱦᱟ ᱪᱤᱭᱟᱹ ᱫᱚ ᱪᱮᱫ ᱵᱚᱱ ᱢᱮᱱᱮᱜᱼᱟ? ᱟᱵᱚᱣᱟᱜ ᱢᱮᱱᱟᱜ ᱟᱠᱟᱫ ᱟᱵᱚ ᱥᱟᱶᱛᱟ ᱨᱮᱱᱟᱜ ᱨᱤᱞᱮᱴᱮᱰ ᱥᱟᱞᱟᱜ᱾ ᱞᱟᱹᱭ ᱠᱮᱜᱼᱟ ᱵᱤᱱ? ᱵᱟᱦᱟ ᱪᱤᱭᱟᱹ ᱫᱚ ᱵᱟᱹᱦᱩ ᱧᱮᱞ ᱵᱚ ᱪᱟᱞᱟᱜᱼᱟ, ᱚᱱᱟ ᱫᱚ ᱵᱟᱦᱟ ᱵᱟᱹᱦᱩ ᱧᱮᱞ ᱪᱮ? ᱦᱳᱭ᱾ ᱦᱳᱭ᱾ ᱚᱱᱟ ᱫᱚ ᱱᱟᱦᱟᱜ ᱪᱮᱫᱚᱜ ᱵᱤᱱ ᱵᱤᱴᱤ, ᱦᱳᱭ ᱥᱮ? ᱦᱳᱭ᱾ ᱟᱵᱚᱣᱟᱜ ᱡᱟᱦᱟᱸ ᱢᱮᱱᱟᱜ ᱟᱠᱟᱫ, ᱢᱟᱱᱮ, ᱚᱱᱟ ᱠᱚᱫᱚ ᱱᱤᱦᱟᱹᱛ ᱪᱮᱫ ᱫᱚᱨᱠᱟᱨ ᱠᱟᱱ ᱜᱮᱭᱟ᱾ ᱦᱳᱭ, ᱚᱱᱟ ᱫᱚ ᱱᱟᱦᱟᱜ ᱵᱟᱹᱦᱩ ᱧᱮᱞ᱾ ᱦᱳᱭ᱾ ᱦᱳᱭ᱾ ᱚᱱᱟ ᱡᱟᱦᱟᱸ ᱛᱤᱱᱟᱹᱜ ᱜᱮ ᱱᱟᱦᱟᱜ ᱱᱤᱛᱚᱜ ᱱᱟᱦᱟᱜ ᱱᱟᱹᱠᱤᱱ ᱠᱤᱱ ᱞᱟᱹᱭ ᱠᱮᱜᱼᱟ, ᱚᱱᱟ ᱠᱚᱫᱚ ᱱᱤᱦᱟᱹᱛᱤ ᱵᱟᱲᱟᱭ ᱧᱚᱜ ᱠᱟᱜ ᱵᱤᱱ ᱜᱮ᱾ ᱟᱵᱚᱣᱟᱜ ᱡᱟᱦᱟᱸ ᱵᱚ ᱵᱮᱵᱚᱦᱟᱨᱮᱜᱼᱟ ᱵᱚ, ᱤᱭᱩᱡᱮᱜᱼᱟ ᱵᱚ, ᱚᱱᱠᱟᱱᱟᱜ ᱠᱚᱫᱚ ᱠᱟᱹᱴᱤᱡ ᱱᱤᱦᱟᱹᱛᱤ ᱵᱟᱲᱟᱭ ᱧᱚᱜ ᱠᱟᱜ ᱢᱟ ᱜᱮ, ᱦᱮᱸ ᱥᱮ? ᱟᱨ ᱢᱤᱫᱴᱮᱱ ᱠᱩᱠᱞᱤ ᱱᱟᱦᱟᱜ ᱞᱤᱧ ᱫᱚᱦᱚᱭᱮᱜᱼᱟ ᱟᱹᱵᱤᱱ ᱴᱷᱮᱱ, ᱡᱮ ᱱᱚᱣᱟ ᱫᱚ ᱚᱠᱟ ᱵᱚᱸᱜᱟ ᱥᱮᱱᱚᱜ ᱠᱟᱱᱟ, ᱚᱱᱟ ᱵᱤᱱ ᱞᱟᱹᱭ ᱠᱮᱭᱟ? ᱵᱟᱝᱜᱮ? ᱟᱵᱚ ᱫᱚ ᱡᱚᱠᱷᱚᱱ ᱚᱞᱪᱤᱠᱤ ᱠᱷᱚᱱᱟᱜ ᱵᱤᱱ ᱯᱟᱲᱦᱟᱣ ᱧᱚᱜ ᱠᱟᱜ ᱜᱮᱭᱟ, ᱵᱚᱸᱜᱟ ᱠᱚᱵᱤᱱ ᱵᱟᱲᱟᱭ ᱠᱟᱜ ᱥᱮ ᱵᱟᱝᱜᱮ? ᱱᱟᱥᱮ ᱱᱟᱥᱮ᱾ ᱦᱳᱭ, ᱛᱚ ᱱᱚᱣᱟ ᱫᱚ ᱚᱠᱟ ᱵᱚᱸᱜᱟ ᱥᱮᱱᱚᱜ ᱠᱟᱱᱟ? ᱞᱟᱹᱭ ᱠᱮᱜᱼᱟ ᱵᱤᱱ? ᱯᱷᱟᱹᱜᱩᱱ ᱵᱚᱸᱜᱟ᱾ ᱯᱷᱟᱹᱜᱩᱱ ᱵᱚᱸᱜᱟ᱾ ᱯᱷᱟᱹᱜᱩᱱ ᱵᱚᱸᱜᱟ ᱥᱮ ᱚᱠᱟ? ᱢᱟᱥᱮ ᱟᱹᱵᱤᱱ? ᱯᱩᱥ ᱵᱚᱸᱜᱟ᱾ ᱦᱮᱸ? ᱯᱩᱥ ᱫᱚ ᱱᱟᱜ ᱵᱟᱝ ᱜᱮ᱾ ᱱᱟᱹᱠᱤᱱ ᱵᱮᱥ ᱜᱮᱠᱤᱱ ᱞᱟᱹᱭ ᱠᱮᱜᱼᱟ᱾ ᱯᱷᱟᱹᱜᱩᱱ ᱵᱚᱸᱜᱟ ᱜᱮ ᱱᱟᱜ᱾ ᱚᱱᱟ ᱯᱚᱨᱮ ᱢᱟᱜᱽ ᱠᱷᱚᱱ ᱫᱚ ᱮᱦᱚᱵ ᱛᱟᱵᱚ ᱟᱵᱚ ᱢᱟᱜᱽ, ᱯᱷᱟᱹᱜᱩᱱ, ᱚᱱᱟ ᱯᱚᱨᱮ ᱪᱟᱹᱛ, ᱵᱟᱹᱭᱥᱟᱹᱠᱷ, ᱚᱱᱠᱟ ᱛᱟᱵᱚᱱ ᱢᱮᱱᱟᱜ ᱟᱠᱟᱫᱼᱟ ᱥᱮ? ᱦᱳᱭ, ᱚᱱᱟ ᱠᱚᱫᱚ ᱱᱤᱦᱟᱹᱛᱤ ᱪᱮᱫᱚᱜ ᱢᱟ ᱜᱮ, ᱦᱳᱭ ᱥᱮ? ᱟᱵᱚ ᱡᱟᱦᱟᱸ ᱢᱮᱱᱟᱜ ᱟᱠᱟᱫ, ᱯᱤᱭᱳᱨ ᱛᱟᱵᱚ ᱟᱵᱚᱣᱟᱜ ᱡᱟᱦᱟᱸ ᱢᱮᱱᱟᱜ ᱟᱠᱟᱫ, ᱡᱟᱦᱟᱸ ᱞᱮᱠᱟ ᱵᱟᱨ ᱦᱚᱸ, ᱛᱮᱦᱮᱧ ᱫᱚ ᱪᱮᱫ ᱵᱟᱨ ᱠᱟᱱᱟ, ᱚᱱᱟ ᱠᱚᱦᱚᱸ ᱟᱵᱚ ᱛᱮ ᱱᱤᱦᱟᱹᱛᱤ ᱵᱟᱲᱟᱭ ᱫᱚᱨᱠᱟᱨ ᱜᱮ ᱪᱮ? ᱠᱷᱟᱹᱞᱤ ᱩᱲᱤᱭᱟ ᱤᱝᱞᱤᱥ ᱜᱮ ᱡᱟᱹᱥᱛᱤ ᱵᱚ ᱤᱭᱩᱡᱮᱜᱼᱟ ᱥᱮ? ᱟᱵᱚ ᱛᱮ ᱡᱟᱦᱟᱸ ᱢᱮᱱᱟᱜ ᱟᱠᱟᱫ, ᱚᱱᱟ ᱫᱚ ᱱᱤᱦᱟᱹᱛᱤ ᱪᱮᱫ ᱫᱚᱨᱠᱟᱨ? ᱛᱮᱦᱮᱧ ᱫᱚ ᱪᱮᱫ ᱵᱟᱨ ᱠᱟᱱᱟ? ᱢᱟᱱᱮ ᱩᱲᱤᱭᱟ ᱛᱮ ᱡᱩᱫᱤ ᱵᱚ ᱢᱮᱱᱠᱷᱟᱱ ᱫᱚ ᱪᱮᱫ ᱵᱟᱨ? ᱥᱳᱢᱵᱟᱨ᱾ ᱥᱳᱢᱵᱟᱨ᱾ ᱟᱨ ᱟᱵᱚ ᱛᱮᱫᱚ? ᱵᱟᱹᱧ ᱵᱟᱲᱟᱭ ᱟᱠᱟᱫᱼᱟ᱾ ᱟᱹᱵᱤᱱ ᱞᱟᱹᱭ ᱠᱮᱜᱼᱟ? ᱟᱹᱞᱤᱧ ᱦᱚᱸ ᱵᱟᱹᱞᱤᱧ ᱵᱟᱲᱟᱭ᱾ ᱵᱟᱹᱧ ᱵᱟᱲᱟᱭ ᱟᱠᱟᱫᱼᱟ᱾ ᱚᱛᱮ ᱢᱟᱦᱟ᱾ ᱦᱳᱭ᱾ ᱥᱤᱸᱜᱮ ᱢᱟᱦᱟ ᱠᱷᱚᱱ ᱮᱦᱚᱵ ᱛᱟᱵᱚ ᱫᱚ᱾ ᱪᱮᱫ ᱞᱮᱠᱟ ᱥᱳᱢᱵᱟᱨ, ᱨᱚᱵᱤᱵᱟᱨ ᱫᱚ ᱥᱤᱸᱜᱮ ᱢᱟᱦᱟ, ᱥᱳᱢᱵᱟᱨ ᱫᱚ ᱚᱛᱮ ᱢᱟᱦᱟ, ᱥᱤᱸᱜᱮ ᱚᱛᱮ, ᱵᱟᱞᱮ ᱫᱚ ᱢᱚᱝᱜᱚᱞ ᱵᱟᱨ, ᱵᱩᱫᱷᱵᱟᱨ ᱫᱚ ᱥᱟᱹᱜᱩᱱ ᱢᱟᱦᱟ, ᱥᱟᱹᱜᱩᱱ ᱥᱟᱹᱨᱫᱤ ᱡᱟᱹᱨᱩᱢ ᱧᱩᱦᱩᱢ, ᱚᱱᱠᱟ ᱢᱮᱱᱟᱜ ᱟᱠᱟᱫ ᱛᱟᱵᱚᱱ᱾ ᱦᱳᱭ, ᱦᱳᱭ᱾ ᱡᱟᱦᱟᱸ ᱟᱵᱚ ᱵᱚ ᱵᱮᱵᱚᱦᱟᱨᱮᱜᱼᱟ ᱵᱚ, ᱤᱭᱩᱡᱮᱜᱼᱟ ᱵᱚ, ᱚᱱᱠᱟᱱᱟᱜ ᱫᱚ ᱪᱮᱫ ᱞᱟᱹᱠᱛᱤ ᱠᱟᱱ ᱜᱮᱭᱟ ᱪᱮ? ᱦᱳᱭ᱾ ᱟᱵᱚ ᱢᱟ ᱩᱲᱤᱭᱟ ᱤᱝᱞᱤᱥ ᱠᱚᱜᱮ ᱵᱟᱹᱲᱛᱤ ᱵᱚ ᱤᱭᱩᱡᱮᱜᱼᱟ ᱪᱮ? ᱡᱚᱛᱚᱣᱟᱜ ᱠᱷᱮᱛᱨᱚ ᱨᱮᱜᱮ᱾ ᱦᱳᱭ, ᱦᱳᱭ᱾ ᱱᱚᱜᱼᱚ ᱱᱚᱝᱠᱟᱱᱟᱜ ᱞᱟᱹᱭ ᱵᱟᱲᱟ ᱠᱮᱜᱼᱟ ᱠᱚ ᱢᱤᱫ ᱵᱟᱨ ᱯᱮ ᱯᱚᱫ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱛᱚ ᱚᱱᱠᱟ ᱜᱮ ᱱᱟᱜ ᱛᱟᱵᱚᱱ ᱟᱨᱦᱚᱸ ᱱᱚᱛᱮ ᱨᱮ ᱢᱮᱱᱟᱜ ᱠᱚᱣᱟ ᱱᱩᱠᱩ ᱯᱮᱲᱟ ᱦᱚᱲ ᱠᱚ, ᱱᱩᱠᱩ ᱥᱟᱶ ᱜᱮ ᱱᱟᱜ ᱵᱚ ᱜᱟᱯᱟᱞ ᱢᱟᱨᱟᱣ ᱧᱚᱜᱚᱜᱼᱟ ᱥᱮ ᱚᱠᱟ ᱠᱷᱚᱱ ᱠᱚ ᱦᱮᱡ ᱟᱠᱟᱱᱟ ᱟᱨ ᱱᱚᱰᱮ ᱦᱮᱡ ᱠᱟᱛᱮ ᱚᱠᱟ ᱞᱮᱠᱟ ᱨᱟᱹᱥᱠᱟᱹ ᱠᱚ ᱱᱟᱜ ᱠᱚ ᱵᱩᱡᱷᱟᱹᱣᱮᱜᱼᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱵᱤᱡᱮᱛᱟᱲᱟ᱾ ᱵᱤᱡᱮᱛᱟᱲᱟ? ᱦᱮᱸ᱾ ᱟᱪᱪᱷᱟ, ᱛᱚ ᱱᱚᱰᱮ ᱫᱚ ᱚᱠᱟ ᱞᱮᱠᱟ ᱯᱮᱲᱟ ᱫᱚ? ᱱᱚᱰᱮ ᱫᱚ ᱵᱟᱹᱦᱩ ᱛᱟᱠᱚ ᱚᱲᱟᱜ ᱱᱟᱦᱟᱜ᱾ ᱟᱪᱪᱷᱟ᱾ ᱦᱳᱭ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱚᱣᱟ ᱥᱯᱳᱨᱴ ᱥᱟᱶᱛᱮ ᱧᱤᱫᱟᱹ ᱟᱸᱜᱟ ᱵᱟᱠᱷᱨᱟ ᱞᱟᱜᱽᱲᱮ ᱮᱱᱮᱡ ᱥᱮᱨᱮᱧ ᱠᱚ ᱱᱟᱜ ᱠᱚ ᱫᱚᱦᱚ ᱟᱠᱟᱫ ᱱᱚᱰᱮ ᱨᱮᱱ ᱠᱚᱢᱤᱴᱤ ᱠᱚᱲᱟ ᱠᱚ᱾ ᱛᱚ ᱱᱤᱭᱟᱹ ᱡᱚᱠᱷᱟ ᱜᱮᱵᱤᱱ ᱦᱮᱡ ᱟᱠᱟᱱᱟ ᱪᱮ ᱢᱟᱲᱟᱝ ᱠᱷᱚᱱ ᱵᱤᱱ ᱦᱮᱡ ᱵᱟᱲᱟ ᱟᱠᱟᱱ ᱜᱮᱭᱟ? ᱱᱤᱭᱟᱹ ᱡᱚᱠᱷᱟ ᱜᱮ ᱯᱷᱟᱥᱴ᱾ ᱱᱤᱭᱟᱹ ᱡᱚᱠᱷᱟ ᱜᱮ? ᱦᱮᱸ᱾ ᱟᱹᱰᱤ ᱱᱟᱯᱟᱭ ᱜᱮ ᱮᱱᱮᱡ ᱥᱮᱨᱮᱧ ᱠᱚᱫᱚ ᱦᱩᱭᱱᱟ ᱯᱟᱞᱮᱱ ᱜᱚᱴᱟ ᱧᱤᱫᱟᱹ ᱜᱮ ᱥᱮ? ᱦᱳᱭ, ᱱᱟᱯᱟᱭ ᱜᱮ ᱞᱟᱸᱜᱟ ᱠᱚ ᱵᱟᱭ ᱵᱩᱡᱷᱟᱹᱣ ᱞᱮᱱᱟ? ᱵᱩᱡᱷᱟᱹᱜ ᱠᱟᱱ ᱜᱮᱭᱟ ᱞᱟᱸᱜᱟ ᱫᱚ᱾ ᱵᱩᱡᱷᱟᱹᱜ ᱠᱟᱱ ᱜᱮᱭᱟ ᱥᱮ? ᱦᱳᱭ᱾ ᱟᱹᱰᱤ ᱱᱟᱯᱟᱭ ᱜᱮ᱾ ᱟᱨ ᱨᱟᱹᱥᱠᱟᱹ ᱠᱚ ᱪᱮᱫ ᱞᱮᱠᱟ ᱵᱩᱡᱷᱟᱹᱜ ᱠᱟᱱᱟ? ᱦᱚᱸ, ᱵᱮᱥ ᱜᱮ᱾ ᱯᱩᱨᱟᱹ, ᱦᱮᱸ? ᱨᱟᱹᱥᱠᱟᱹ ᱵᱩᱡᱷᱟᱹᱜ ᱠᱟᱱᱟ᱾ ᱯᱩᱨᱟᱹ ᱨᱟᱹᱥᱠᱟᱹ ᱵᱩᱡᱷᱟᱹᱜ ᱠᱟᱱᱟ᱾ ᱟᱹᱰᱤ ᱱᱟᱯᱟᱭ ᱜᱮ ᱛᱟᱵᱚᱱ ᱱᱚᱜᱼᱚᱭ ᱱᱚᱝᱠᱟ ᱜᱚᱴᱟ ᱧᱤᱫᱟᱹ ᱞᱮᱠᱟ ᱫᱷᱟᱨᱟ ᱜᱮ ᱱᱟᱜ ᱠᱚ ᱮᱱᱮᱡ ᱥᱮᱨᱮᱧ ᱠᱮᱜᱼᱟ ᱥᱮ᱾ ᱛᱚ ᱚᱱᱠᱟ ᱪᱮᱫ ᱠᱚ ᱱᱟᱜ ᱪᱮᱠᱟᱭᱮᱫᱼᱟ ᱵᱤᱱ ᱥᱮ ᱚᱲᱟᱜ ᱠᱚᱨᱮ ᱜᱮ ᱢᱮᱱᱟᱜ ᱟᱠᱟᱫ ᱵᱤᱱᱟ? ᱚᱱᱠᱟ ᱫᱚ ᱱᱟᱦᱟᱜ ᱯᱞᱟᱥ 3 ᱞᱤᱧ ᱠᱚᱨᱟᱣᱮᱫᱼᱟ ᱠᱚᱨᱚᱧᱡᱤᱭᱟᱹ ᱨᱮ᱾ ᱟᱪᱪᱷᱟ, ᱟᱹᱰᱤ ᱱᱟᱯᱟᱭ ᱜᱮ᱾ ᱚᱞ ᱯᱟᱲᱦᱟᱣ ᱥᱤᱠᱠᱷᱤᱛ ᱫᱚ ᱱᱤᱦᱟᱹᱛᱤ ᱫᱚᱨᱠᱟᱨ ᱠᱟᱱ ᱜᱮᱭᱟ᱾ ᱛᱚ ᱡᱟᱦᱟᱸ ᱞᱮᱠᱟ ᱮᱴᱟᱜ ᱞᱮᱝᱜᱩᱭᱮᱡᱽ ᱥᱮ ᱮᱴᱟᱜ ᱪᱤᱠᱤ ᱛᱮᱵᱚ ᱚᱞ ᱯᱟᱲᱦᱟᱜ ᱠᱟᱱᱟ, ᱦᱮᱸ ᱥᱮ? ᱟᱵᱚᱣᱟᱜ ᱢᱤᱫᱴᱟᱝ ᱚᱞ ᱯᱟᱲᱦᱟᱣ ᱢᱮᱱᱟᱜ ᱟᱠᱟᱫ, ᱡᱟᱦᱟᱸ ᱪᱮ ᱚᱞ ᱪᱤᱠᱤ ᱱᱟᱦᱟᱜ ᱵᱚ ᱢᱮᱱᱮᱫᱼᱟ, ᱚᱱᱟ ᱫᱚ ᱱᱟᱦᱟᱜ ᱵᱤᱱ ᱵᱟᱲᱟᱭ ᱟᱠᱟᱫᱼᱟ ᱥᱮ ᱵᱟᱝ ᱜᱮ? ᱦᱳᱭ, ᱵᱟᱰᱟᱭ ᱜᱮᱭᱟᱞᱤᱧ᱾ ᱟᱨ ᱯᱞᱟᱥ 3 ᱨᱮᱦᱚᱸ ᱚᱱᱟᱨᱥ ᱫᱚ ᱥᱟᱱᱛᱟᱲ ᱛᱮᱞᱤᱧ, ᱥᱟᱱᱛᱟᱲ ᱚᱱᱟᱨᱥ᱾ ᱟᱪᱪᱷᱟ, ᱟᱹᱰᱤ ᱱᱟᱯᱟᱭ ᱜᱮ ᱱᱟᱦᱟᱜ ᱟᱵᱚ ᱡᱟᱦᱟᱸ ᱢᱮᱱᱟᱜ ᱟᱠᱟᱫ ᱞᱮᱝᱜᱩᱭᱮᱡᱽ ᱛᱟᱵᱚᱱ ᱚᱞ ᱪᱤᱠᱤ ᱛᱮ, ᱚᱱᱟ ᱛᱮ ᱱᱟᱦᱟᱜ ᱯᱟᱲᱦᱟᱣ ᱠᱟᱱ ᱜᱮᱭᱟ ᱠᱤᱱ, ᱟᱹᱰᱤ ᱱᱟᱯᱟᱭ ᱜᱮ᱾ ᱛᱚ ᱟᱥᱲᱟ ᱠᱚᱨᱮ ᱵᱤᱱ ᱮᱰᱢᱤᱥᱚᱱ ᱟᱠᱟᱱᱟ ᱥᱮ ᱢᱟᱱᱮ ᱱᱚᱝᱠᱟ ᱢᱟᱱᱮ ᱯᱞᱟᱥ 3 ᱨᱮᱜᱮ ᱱᱟᱦᱟᱜ ᱵᱤᱱ ᱦᱟᱛᱟᱣ ᱟᱠᱟᱫᱼᱟ? ᱦᱳᱭ, ᱪᱮᱫ ᱞᱤᱧ ᱞᱟᱹᱭᱟ, ᱢᱟᱲᱟᱝ ᱫᱚ ᱵᱟᱹᱜᱤᱭᱟᱹ ᱨᱮᱞᱤᱧ ᱯᱟᱲᱦᱟᱜ ᱛᱟᱦᱮᱱ, ᱛᱟᱨᱯᱚᱨᱮ ᱤᱱᱟᱹ ᱯᱚᱨᱮ ᱫᱚ ᱟᱥᱮᱠᱟ ᱨᱮ ᱜᱤᱫᱽᱨᱟᱹ ᱠᱚᱞᱤᱧ ᱯᱟᱲᱦᱟᱣ ᱧᱚᱜ᱾ ᱟᱪᱪᱷᱟ᱾ ᱦᱳᱭ᱾ ᱛᱚ ᱥᱟᱨᱦᱟᱣ ᱠᱤᱱᱟ ᱵᱚ, ᱡᱟᱦᱳ ᱵᱟᱲᱟᱭ ᱟᱠᱟᱫ ᱠᱤᱱ ᱟᱵᱚᱣᱟᱜ ᱪᱤᱠᱤ ᱡᱟᱦᱟᱸ ᱟᱵᱚᱣᱟᱜ ᱢᱮᱱᱟᱜ ᱟᱠᱟᱫ ᱛᱟᱵᱚᱱ ᱚᱞ ᱯᱟᱲᱦᱟᱣ, ᱚᱱᱟ ᱠᱤᱱ ᱵᱟᱲᱟᱭ ᱟᱠᱟᱫ ᱜᱮᱭᱟ, ᱥᱟᱨᱦᱟᱣ ᱠᱤᱱᱟ ᱵᱚ, ᱦᱮᱸ ᱥᱮ᱾ ᱟᱨ ᱟᱹᱵᱤᱱ ᱥᱟᱶᱛᱮ ᱜᱮ ᱟᱹᱛᱩ ᱴᱚᱞᱟ ᱠᱚᱨᱮ, ᱚᱲᱟᱜ ᱠᱚᱨᱮ ᱡᱚᱛᱚ ᱠᱚᱜᱮ ᱢᱮᱛᱟ ᱠᱚᱵᱤᱱ ᱡᱮ ᱯᱟᱲᱦᱟᱜ ᱜᱮᱭᱟ ᱵᱚ ᱢᱮᱱᱛᱮ, ᱦᱮᱸ ᱥᱮ᱾ ᱵᱟᱲᱟᱭ ᱟᱠᱟᱫ ᱜᱮᱭᱟ ᱵᱤᱱ ᱚᱞ ᱪᱤᱠᱤ ᱢᱮᱱᱟᱜᱼᱟ ᱪᱮᱫ ᱠᱟᱱᱟ, ᱟᱨ ᱚᱞ ᱪᱤᱠᱤ ᱵᱚ ᱯᱟᱲᱦᱟᱣ ᱞᱮᱱᱠᱷᱟᱱ ᱟᱢ ᱪᱮᱫ ᱪᱮᱫ ᱡᱤᱱᱤᱥ ᱵᱚ ᱵᱟᱲᱟᱭ ᱫᱟᱲᱮᱭᱟᱜᱼᱟ ᱵᱚ, ᱧᱟᱢ ᱫᱟᱲᱮᱭᱟᱜᱼᱟ ᱵᱚ, ᱚᱱᱟ ᱠᱚ ᱱᱟᱜ ᱵᱤᱱ ᱵᱟᱲᱟᱭ ᱟᱠᱟᱫ ᱜᱮᱭᱟ, ᱡᱚᱠᱷᱚᱱ ᱚᱞ ᱪᱤᱠᱤ ᱱᱟᱜ ᱵᱤᱱ ᱵᱟᱲᱟᱭ ᱟᱠᱟᱫ ᱫᱚ᱾ ᱦᱳᱭ᱾ ᱟᱪᱪᱷᱟ, ᱵᱟᱲᱟᱭ ᱜᱮᱭᱟ ᱥᱮ ᱵᱤᱱ? ᱦᱳᱭ, ᱦᱳᱭ᱾ ᱱᱤᱦᱟᱹᱛ ᱚᱱᱟ ᱠᱚᱫᱚ ᱪᱮᱫ ᱫᱚᱨᱠᱟᱨ ᱛᱮ ᱡᱚᱛᱚ ᱦᱚᱲ ᱞᱮᱠᱟ ᱫᱷᱟᱨᱟ ᱜᱮ? ᱦᱮᱸ? ᱢᱟᱱᱮ ᱡᱚᱛᱚ ᱦᱚᱲ ᱞᱮᱠᱟ ᱜᱮ ᱪᱮᱫ ᱫᱷᱟᱨᱟ ᱜᱮ ᱪᱮ, ᱢᱟᱱᱮ ᱪᱮᱫ ᱫᱚᱨᱠᱟᱨ ᱠᱟᱱ ᱜᱮᱭᱟ ᱪᱮ ᱚᱞ ᱪᱤᱠᱤ ᱫᱚ? ᱦᱳᱭ, ᱪᱮᱫ ᱫᱚᱨᱠᱟᱨ ᱠᱟᱱ ᱜᱮᱭᱟ᱾ ᱪᱤᱠᱟᱹᱛᱮ ᱥᱮ ᱚᱱᱟ ᱟᱵᱚᱣᱟᱜ ᱞᱮᱝᱜᱩᱭᱮᱡᱽ ᱠᱟᱱᱟ, ᱟᱨ ᱟᱵᱚ, ᱦᱳᱭ, ᱢᱟᱱᱮ ᱪᱮᱫ, ᱩᱲᱤᱭᱟ ᱠᱚ ᱡᱟᱦᱟᱸ ᱞᱮᱠᱟ ᱟᱠᱚᱣᱟᱜ ᱞᱮᱝᱜᱩᱭᱮᱡᱽ ᱛᱮ ᱟᱠᱚ ᱚᱞ ᱦᱚᱸᱠᱚ ᱪᱮᱫᱮᱜᱼᱟ, ᱛᱚ ᱟᱵᱚ ᱦᱚᱸ ᱚᱱᱠᱟ ᱜᱮ ᱟᱵᱚᱣᱟᱜ ᱥᱟᱱᱛᱟᱲ, ᱟᱵᱚᱣᱟᱜ ᱪᱤᱠᱤ ᱚᱱᱟ ᱵᱚᱱ ᱥᱮᱬᱟᱭᱟ᱾ ᱦᱳᱭ᱾ ᱮᱱᱠᱷᱟᱱ ᱫᱚ ᱟᱵᱚ ᱦᱚᱸ ᱦᱚᱲ ᱞᱮᱠᱟ ᱵᱚᱱ ᱧᱮᱞᱚᱜᱼᱟ, ᱡᱟᱦᱟᱸ ᱞᱮᱠᱟ ᱪᱷᱟᱹᱛᱤᱠ ᱠᱚᱦᱚᱸ᱾ ᱟᱨ ᱦᱳᱭ, ᱩᱱᱠᱩ ᱦᱚᱸ ᱡᱟᱦᱟᱸ ᱞᱮᱠᱟ ᱡᱚᱛᱚ ᱢᱟᱱᱮ ᱠᱳᱨᱴ ᱠᱚᱪᱨᱤ ᱠᱚᱨᱮ ᱟᱠᱚ ᱩᱲᱤᱭᱟ ᱛᱮᱠᱚ ᱨᱚᱲ ᱫᱟᱲᱮᱭᱟᱜ ᱠᱟᱱᱟ, ᱟᱵᱚ ᱦᱚᱸ ᱡᱮᱢᱚᱱ ᱥᱟᱱᱛᱟᱲ ᱛᱮᱵᱚ ᱨᱚᱲ ᱫᱟᱲᱮᱭᱟᱜ ᱢᱟ᱾ ᱨᱚᱲ ᱫᱟᱲᱮᱭᱟᱜᱼᱟ ᱵᱚᱱ, ᱦᱳᱭ, ᱦᱳᱭ᱾ ᱟᱹᱰᱤ ᱱᱟᱯᱟᱭ ᱠᱤᱱ ᱞᱟᱹᱭ ᱥᱟᱰᱮ ᱟᱸᱡᱚᱢᱟᱫ ᱵᱚᱱᱟ ᱛᱟᱵᱚᱱ ᱱᱚᱜᱼᱚ ᱱᱚᱝᱠᱟ᱾ ᱟᱹᱠᱤᱱ ᱫᱚ ᱵᱤᱡᱮᱛᱟᱲᱟ ᱨᱮᱱ ᱠᱟᱱᱟ ᱠᱤᱱ, ᱦᱮᱸ ᱥᱮ᱾ ᱛᱚ ᱟᱵᱚᱣᱟᱜ ᱥᱟᱶᱛᱟ ᱨᱮᱱᱟᱜ ᱡᱟᱦᱟᱸ ᱛᱤᱱᱟᱹᱜ ᱜᱮ ᱠᱟᱹᱢᱤ ᱦᱚᱨᱟ ᱠᱚ, ᱵᱮᱵᱚᱦᱟᱨ ᱠᱚ, ᱥᱟᱹᱜᱟᱹᱭ ᱠᱚ, ᱚᱱᱠᱟᱱᱟᱜ ᱠᱚᱫᱚ ᱱᱟᱦᱟᱜ ᱵᱤᱱ ᱵᱟᱲᱟᱭ ᱟᱠᱟᱫ ᱜᱮᱭᱟ ᱯᱟᱞᱮᱱᱚᱜ? ᱦᱳᱭ, ᱵᱟᱰᱟᱭ ᱜᱮᱭᱟᱞᱤᱧ ᱤᱱᱠᱟᱹ ᱫᱚ᱾ ᱦᱮᱸ? ᱦᱳᱭ, ᱵᱟᱰᱟᱭ ᱜᱮᱭᱟᱞᱤᱧ᱾ ᱵᱟᱲᱟᱭ ᱟᱠᱟᱫ ᱜᱮᱭᱟ ᱪᱮ ᱵᱤᱱ? ᱛᱚ ᱟᱵᱚᱣᱟᱜ ᱥᱟᱶᱛᱟ ᱨᱮᱱᱟᱜ ᱤᱫᱤ ᱠᱟᱛᱮ ᱠᱤᱪᱷᱤ ᱜᱟᱱ ᱠᱩᱠᱞᱤ ᱟᱹᱵᱤᱱ ᱴᱷᱮᱱ ᱱᱟᱜ ᱞᱤᱧ ᱫᱚᱦᱚᱭᱮᱫᱼᱟ᱾ ᱛᱚ ᱩᱭᱦᱟᱹᱨ ᱵᱟᱲᱟ ᱧᱚᱜ ᱠᱟᱛᱮ ᱱᱟᱜ ᱞᱟᱹᱭ ᱵᱟᱲᱟ ᱧᱚᱜ ᱵᱤᱱ, ᱦᱮᱸ ᱥᱮ? ᱛᱚ ᱯᱩᱭᱞᱩ ᱠᱩᱠᱞᱤ ᱫᱚ ᱱᱟᱦᱟᱜ ᱛᱟᱦᱮᱱ ᱠᱟᱱᱟ ᱟᱹᱵᱤᱱ ᱴᱷᱮᱱ, ᱟᱵᱚᱣᱟᱜ ᱮᱛᱚᱦᱚᱵ ᱵᱚᱸᱜᱟ ᱫᱚ ᱚᱠᱟ ᱠᱟᱱᱟ? ᱮᱛᱚᱦᱚᱵ ᱵᱚᱸᱜᱟ ᱫᱚ ᱵᱚᱸᱜᱟ, ᱵᱚᱸᱜᱟ᱾ ᱵᱚᱸᱜᱟ ᱛᱟᱵᱚᱱ? ᱦᱳᱭ᱾ ᱵᱟᱦᱟ ᱵᱚᱸᱜᱟ, ᱢᱟᱜᱽ ᱵᱚᱸᱜᱟ ᱱᱟᱦᱟᱜ᱾ ᱢᱟᱜᱽ ᱵᱚᱸᱜᱟ ᱥᱮ? ᱦᱳᱭ᱾ ᱢᱟᱜᱽ ᱠᱷᱚᱱ ᱛᱟᱵᱚᱱ ᱟᱵᱚ ᱢᱟ ᱮᱛᱚᱦᱚᱵ ᱟᱠᱟᱱᱟ ᱥᱮ? ᱦᱳᱭ, ᱢᱟᱜᱽ, ᱛᱚ ᱯᱷᱟᱹᱜᱩᱱ, ᱟᱹᱞᱤᱧᱟᱜ ᱚᱱᱠᱟ ᱩᱭᱦᱟᱹᱨ ᱱᱟᱦᱟᱜ᱾ ᱛᱮᱫᱚ ᱚᱱᱟ ᱱᱟᱦᱟᱜ, ᱛᱚ ᱩᱱᱟᱹᱜ ᱫᱚ ᱡᱟᱹᱥᱛᱤ ᱫᱚ ᱵᱟᱹᱞᱤᱧ ᱦᱳᱭ, ᱛᱚ ᱵᱟᱲᱟᱭᱟ᱾ ᱵᱟᱝ, ᱟᱵᱚᱣᱟᱜ ᱫᱚ ᱢᱟᱜᱽ ᱵᱚᱸᱜᱟ ᱜᱮ᱾ ᱦᱳᱭ᱾ ᱦᱳᱭ, ᱚᱱᱟ ᱫᱚ ᱱᱟᱦᱟᱜ ᱟᱵᱚᱣᱟᱜ ᱮᱛᱚᱦᱚᱵ ᱵᱚᱸᱜᱟ ᱠᱟᱱᱟ, ᱦᱮᱸ ᱥᱮ? ᱦᱳᱭ᱾ ᱟᱨ ᱞᱟᱹᱭ ᱠᱮᱜᱼᱟ ᱵᱤᱱ ᱡᱮ ᱟᱵᱚᱣᱟᱜ ᱢᱤᱫᱴᱟᱝ, ᱢᱟᱱᱮ ᱠᱩᱲᱤ ᱦᱚᱯᱚᱱ ᱠᱚᱣᱟᱜ ᱠᱟᱹᱢᱤ ᱨᱮᱜᱮ ᱡᱟᱹᱥᱛᱤ ᱦᱤᱡᱩᱜ ᱠᱟᱱᱟ, ᱛᱚ ᱚᱱᱟ ᱨᱮᱱᱟᱜ ᱨᱤᱞᱮᱴᱮᱰ ᱤᱫᱤ ᱠᱟᱛᱮ ᱢᱤᱫᱴᱟᱝ ᱠᱩᱠᱞᱤ ᱞᱤᱧ ᱫᱚᱦᱚᱭᱮᱫᱼᱟ᱾ ᱫᱚ ᱢᱤᱫ ᱠᱚᱲᱟ ᱫᱚ ᱛᱤᱱᱟᱹᱜ ᱵᱚ ᱢᱮᱛᱟᱜᱟᱜ ᱠᱟᱱᱟ, ᱛᱤᱱᱟᱹᱜ ᱵᱚ ᱢᱮᱱᱮᱜᱼᱟ? ᱢᱤᱫ ᱠᱚᱲᱟ ᱫᱚ ᱪᱮᱫ ᱞᱤᱧ ᱞᱟᱹᱭᱟ? ᱚᱱᱟ ᱯᱟᱹᱭᱞᱟᱹ ᱡᱟᱦᱟᱸ ᱦᱳᱭ ᱛᱚ, ᱯᱟᱹᱭᱞᱟᱹ, ᱦᱳᱭ, ᱦᱳᱭ, ᱦᱳᱭ᱾ ᱦᱳᱭ, ᱜᱷᱟᱹᱭ ᱛᱟᱦᱮᱸ ᱠᱚᱜᱼᱟ, ᱤᱱᱟᱹᱜ ᱛᱮ᱾ ᱢᱤᱫ ᱠᱚᱲᱟ? ᱦᱳᱭ, ᱤᱱᱟᱹᱜ ᱛᱮᱜᱮ ᱵᱟᱝ ᱫᱚ᱾ ᱦᱮᱸ? ᱤᱱᱟᱹᱜ ᱛᱮᱜᱮ᱾ ᱦᱳᱭ, ᱢᱟ ᱮᱱᱛᱮ᱾ ᱚᱱᱟ ᱠᱷᱚᱱ ᱪᱮᱛᱟᱱ ᱧᱚᱜ ᱢᱟ ᱥᱮᱨᱚᱢ ᱠᱚ ᱞᱟᱹᱭᱟ ᱥᱮ᱾ ᱦᱳᱭ ᱛᱚ, ᱢᱟᱱᱮ, ᱞᱟᱹᱭ ᱠᱮᱜᱼᱟ ᱵᱤᱱ ᱟᱹᱵᱤᱱ? ᱢᱤᱫ ᱠᱚᱲᱟ? ᱢᱤᱫ ᱠᱚᱲᱟ ᱫᱚ ᱚᱱᱟ ᱜᱟᱨ ᱪᱮᱛᱟᱱ, ᱯᱟᱹᱭᱞᱟᱹ ᱚᱱᱟ ᱥᱮᱨᱚᱢ ᱯᱟᱹᱭᱞᱟᱹ ᱠᱷᱚᱱ ᱞᱟᱛᱟᱨ᱾ ᱯᱟᱹᱭᱞᱟᱹ ᱡᱟᱦᱟᱸ ᱵᱟᱨᱟᱵᱟᱨᱤ ᱛᱚ? ᱵᱟᱨᱟᱵᱟᱨᱤ᱾ ᱚᱱᱟ᱾ ᱟᱨ ᱥᱮᱨᱚᱢ ᱤᱭᱟᱹ ᱫᱚ? ᱥᱮᱨᱚᱢ ᱫᱚ ᱚᱱᱟ ᱠᱷᱚᱱ ᱪᱮᱛᱟᱱ ᱵᱟᱭ ᱯᱮᱨᱮᱡ ᱩᱛᱟᱹᱨ ᱠᱚᱜᱼᱟ᱾ ᱢᱟᱱᱮ ᱡᱟᱦᱟᱸ ᱚᱱᱟ ᱤᱭᱟᱹ ᱢᱮᱱᱟᱜ ᱟᱠᱟᱫᱼᱟ ᱱᱟᱦᱟᱜ, ᱦᱳᱭ᱾ ᱚᱱᱟ ᱯᱟᱹᱭᱞᱟᱹ ᱡᱟᱦᱟᱸ ᱚᱱᱟ ᱪᱮᱛᱟᱱ ᱵᱟᱨᱟᱵᱟᱨᱤ, ᱦᱳᱭ, ᱤᱱᱟᱹ᱾ ᱚᱱᱟ ᱪᱮᱛᱟᱱ ᱤᱭᱟᱹ ᱛᱮ ᱱᱟᱦᱟᱜ᱾ ᱦᱳᱭ᱾ ᱦᱳᱭ, ᱦᱳᱭ᱾ ᱱᱚᱣᱟ ᱠᱚᱫᱚ ᱱᱤᱦᱟᱹᱛ ᱪᱮᱫ ᱫᱚᱨᱠᱟᱨ ᱜᱮ, ᱟᱵᱚ ᱡᱟᱦᱟᱸ ᱵᱚ ᱤᱭᱩᱡᱮᱜᱼᱟ, ᱵᱚ ᱵᱮᱵᱚᱦᱟᱨᱮᱜᱼᱟ, ᱦᱳᱭ ᱥᱮ? ᱦᱳᱭ᱾ ᱟᱨ ᱢᱤᱫᱴᱟᱝ ᱠᱩᱠᱞᱤ ᱱᱟᱦᱟᱜ ᱞᱤᱧ ᱫᱚᱦᱚᱭᱟ ᱟᱹᱵᱤᱱ ᱴᱷᱮᱱ ᱡᱮ ᱵᱟᱯᱞᱟ ᱨᱮ ᱡᱷᱤᱸᱜᱟᱹ ᱵᱟᱦᱟ ᱫᱚ ᱚᱠᱚᱭ ᱠᱚᱵᱚ ᱢᱮᱛᱟ ᱠᱚ ᱠᱟᱱᱟ? ᱡᱷᱤᱸᱜᱟᱹ ᱵᱟᱦᱟ ᱵᱟᱹᱞᱤᱧ ᱵᱟᱰᱟᱭᱟ᱾ ᱵᱟᱹᱧ ᱵᱟᱰᱟᱭ ᱜᱮᱭᱟ᱾ ᱟᱹᱵᱤᱱ ᱞᱟᱹᱭ ᱠᱮᱭᱟ? ᱡᱷᱤᱸᱜᱟᱹ ᱵᱟᱦᱟ ᱫᱚ ᱡᱟᱦᱟᱸᱭ ᱠᱚ ᱡᱚᱴᱟᱜᱼᱟ, ᱩᱱᱠᱩ ᱫᱚ ᱡᱷᱤᱸᱜᱟᱹ ᱵᱟᱦᱟ᱾ ᱦᱮᱸ? ᱡᱟᱦᱟᱸᱭ ᱠᱚ ᱡᱚᱴᱟᱜᱼᱟ, ᱩᱱᱠᱩ ᱫᱚ ᱡᱷᱤᱸᱜᱟᱹ ᱵᱟᱦᱟ ᱠᱚ ᱦᱚᱯᱚᱜᱼᱟ, ᱢᱟᱱᱮ ᱟᱠᱚ ᱠᱚ ᱯᱟᱛᱟᱣ ᱠᱚᱣᱟ ᱡᱷᱤᱸᱜᱟᱹ ᱵᱟᱦᱟ ᱫᱚ᱾ ᱡᱷᱤᱸᱜᱟᱹ ᱵᱟᱦᱟ, ᱜᱚᱜᱽᱲᱚ ᱠᱚ? ᱵᱟᱝᱟ᱾ ᱜᱚᱜᱽᱲᱚ ᱠᱚ ᱪᱮ? ᱜᱚᱜᱽᱲᱚ ᱠᱚ᱾ ᱦᱮᱸ? ᱱᱩᱠᱩ ᱡᱟᱦᱟᱸ ᱡᱚᱴᱟᱣ ᱠᱩᱲᱤ ᱠᱚ ᱥᱮᱫᱟᱭ ᱥᱮᱫᱟᱭ ᱫᱚ ᱡᱷᱤᱸᱜᱟᱹ ᱵᱟᱦᱟ ᱠᱚ ᱢᱮᱱᱛᱮ ᱠᱚ ᱯᱟᱛᱟᱜᱼᱟ, ᱚᱱᱠᱟ ᱠᱚ ᱦᱚᱯᱚᱜᱼᱟ᱾ ᱡᱷᱤᱸᱜᱟᱹ ᱵᱟᱦᱟ, ᱵᱟᱲᱮ ᱵᱟᱦᱟ᱾ ᱡᱷᱤᱸᱜᱟᱹ ᱵᱟᱦᱟ, ᱵᱟᱲᱮ ᱵᱟᱦᱟ᱾ ᱢᱟᱲᱟᱝ ᱢᱟᱲᱟᱝ, ᱢᱟᱱᱮ ᱟᱞᱮ ᱠᱷᱚᱱ ᱢᱟᱲᱟᱝ ᱨᱮ᱾ ᱚᱱᱠᱟ ᱫᱚ ᱱᱟᱜ ᱜᱚᱜᱽᱲᱚ ᱠᱚᱜᱮ ᱱᱟᱜ, ᱚᱱᱠᱟ ᱫᱚ ᱱᱟᱜ ᱛᱮᱞᱟ ᱨᱮᱫᱚ ᱱᱟᱜ ᱢᱮᱱᱟᱜ ᱟᱠᱟᱫᱼᱟ ᱚᱱᱟ ᱫᱚ, ᱦᱳᱭ᱾ ᱢᱟᱱᱮ ᱡᱷᱤᱸᱜᱟᱹ ᱵᱟᱦᱟ ᱫᱚ ᱱᱟᱜ, ᱦᱳᱭ᱾ ᱚᱱᱟ ᱫᱚ ᱟᱵᱚ ᱚᱞᱪᱤᱠᱤ ᱵᱚ ᱪᱮᱫ ᱞᱮᱱᱠᱷᱟᱱ ᱚᱱᱟ ᱠᱚᱵᱚ ᱵᱟᱲᱟᱭ ᱫᱟᱲᱮᱭᱟᱜᱼᱟ, ᱟᱨ ᱟᱵᱚ ᱱᱤᱦᱟᱹᱛ ᱚᱱᱟ ᱫᱚ ᱪᱮᱫ ᱫᱚᱨᱠᱟᱨ ᱠᱟᱱ ᱜᱮᱭᱟ ᱪᱮ ᱚᱱᱟ ᱠᱚᱫᱚ᱾ ᱡᱟᱦᱟᱸ ᱞᱮᱠᱟ ᱰᱷᱩᱞᱟᱹ ᱴᱩᱴᱨᱤ ᱫᱚ ᱚᱱᱟ ᱫᱚ ᱚᱠᱚᱭ ᱵᱚ ᱢᱮᱛᱟᱭ ᱠᱟᱱᱟ? ᱟᱭᱳ᱾ ᱦᱮᱸ? ᱚᱱᱟ ᱫᱚ ᱟᱭᱳᱭ ᱵᱟᱸᱫᱮᱭᱟ᱾ ᱟᱭᱳ? ᱞᱟᱹᱭ ᱠᱟᱜ ᱵᱤᱱ᱾ ᱵᱟᱝ ᱜᱮ? ᱜᱚᱜᱽᱲᱚ᱾ ᱦᱮᱸ, ᱢᱟᱱᱮ ᱡᱟᱱᱟᱢ ᱟᱭᱳ ᱛᱟᱵᱚᱱ᱾ ᱜᱚᱜᱽᱲᱚ ᱛᱚ᱾ ᱰᱷᱩᱞᱟᱹ ᱴᱩᱴᱨᱤ᱾ ᱚ, ᱵᱟᱹᱞᱤᱧ ᱵᱟᱰᱟᱭᱟ᱾ ᱵᱟᱹᱵᱤᱱ ᱵᱟᱰᱟᱭᱟ? ᱟᱨ ᱚᱱᱟ ᱫᱚ ᱟᱭᱳ, ᱰᱷᱩᱞᱟᱹ ᱴᱩᱴᱨᱤ ᱫᱚ ᱟᱭᱳ ᱵᱚᱱ ᱮᱢᱟᱭᱟ ᱚᱱᱟ ᱫᱚ᱾ ᱜᱚᱲᱚᱢ ᱵᱩᱰᱷᱤ? ᱵᱟᱝᱟ, ᱢᱟᱱᱮ ᱟᱵᱚᱭᱤᱡ ᱡᱟᱱᱟᱢ ᱟᱭᱳ᱾ ᱟᱭᱳ? ᱦᱳᱭ᱾ ᱟᱨ ᱜᱚᱲᱚᱢ ᱵᱩᱰᱷᱤ ᱦᱚᱸ ᱥᱮ? ᱜᱚᱲᱚᱢ ᱵᱩᱰᱷᱤ, ᱦᱳᱭ᱾ ᱦᱳᱭ᱾ ᱛᱟᱦᱮᱱ ᱠᱷᱟᱱ ᱠᱚ ᱜᱚᱲᱚᱢ ᱵᱩᱰᱷᱤ, ᱟᱨ ᱵᱟᱝᱠᱷᱟᱱ ᱢᱟᱹᱢᱤ ᱠᱚᱠᱚ ᱛᱟᱦᱮᱱ ᱠᱷᱟᱱ ᱩᱱᱠᱩ᱾ ᱟᱨ ᱜᱚᱜᱽᱲᱚ ᱠᱚᱫᱚ ᱦᱟᱛᱚᱢ ᱠᱚ, ᱩᱱᱠᱩ ᱠᱚᱠᱚ ᱮᱢᱟ ᱠᱚᱣᱟ᱾ ᱟᱨ ᱡᱟᱦᱟᱸ ᱟᱵᱚ ᱢᱟᱱᱮ ᱵᱚ ᱤᱭᱩᱡᱽ ᱮᱫᱟ ᱵᱚ, ᱵᱮᱵᱚᱦᱟᱨᱮᱫᱟ ᱵᱚ ᱥᱮ, ᱚᱱᱠᱟᱱᱟᱜ ᱫᱚ ᱱᱤᱦᱟᱹᱛᱤ ᱪᱮᱫ ᱫᱚᱨᱠᱟᱨ ᱠᱟᱱ ᱜᱮᱭᱟ ᱥᱮ? ᱦᱳᱭ᱾ ᱦᱳᱭ, ᱦᱳᱭ, ᱦᱳᱭ᱾ ᱟᱹᱵᱤᱱ ᱦᱚᱸ ᱚᱱᱟ ᱠᱚᱫᱚ ᱱᱤᱦᱟᱹᱛᱤ ᱪᱮᱫᱚᱜ ᱵᱤᱱ ᱜᱮ, ᱦᱳᱭ ᱥᱮ? ᱦᱳᱭ, ᱦᱳᱭ᱾ ᱦᱳᱭ, ᱦᱳᱭ᱾ ᱛᱚ, ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱱᱟᱜ ᱞᱟᱹᱭ ᱵᱟᱲᱟ ᱠᱮᱜᱼᱟ ᱠᱚ ᱢᱤᱫ ᱵᱟᱨ ᱯᱮ ᱯᱚᱫ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ, ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱡᱟᱦᱟᱸ ᱱᱤᱛᱚᱜ ᱵᱚᱱ ᱧᱮᱞᱮᱫ ᱠᱟᱱᱟ ᱵᱚᱱ, ᱱᱚᱣᱟ ᱫᱚ ᱱᱟᱜ ᱯᱷᱟᱭᱱᱮᱞ ᱨᱟᱣᱩᱱᱰ ᱠᱟᱱᱟ ᱛᱟᱵᱚᱱ᱾ ᱚᱱᱟ ᱠᱷᱟᱹᱛᱤᱨ ᱮᱠᱞᱟ ᱮᱠᱞᱟ ᱜᱮ ᱱᱟᱜ ᱠᱚ ᱮᱱᱮᱡ ᱦᱚᱪᱚᱭᱮᱫ ᱠᱚᱣᱟ᱾ ᱛᱚ ᱧᱮᱞᱮᱫ ᱟᱵᱚ ᱚᱠᱚᱭ ᱠᱚ ᱱᱟᱜ ᱥᱤᱨᱯᱟᱹ ᱠᱚ ᱦᱚᱠᱫᱟᱨᱚᱜ ᱠᱟᱱᱟ᱾ ᱱᱤᱛᱚᱜ ᱡᱟᱦᱟᱸᱭ ᱵᱚᱱ ᱧᱮᱞᱮ ᱠᱟᱱᱟ ᱛᱟᱵᱚᱱ, ᱱᱩᱠᱤᱱ ᱯᱮᱲᱟ ᱦᱚᱲ ᱱᱤᱛᱚᱜ ᱡᱟᱦᱟᱱᱟᱜ ᱵᱚᱱ ᱧᱮᱞᱮᱫ ᱠᱤᱱᱟ, ᱱᱩᱠᱤᱱ ᱫᱚ ᱱᱟᱦᱟᱜ ᱛᱟᱵᱚᱱ ᱱᱚᱣᱟ ᱵᱟᱸᱫᱤ ᱦᱩᱲᱩ ᱱᱟᱦᱟᱜ ᱠᱤᱱ ᱧᱟᱢ ᱟᱠᱟᱫ ᱛᱟᱵᱚᱱ, ᱱᱚᱣᱟ ᱫᱚ ᱱᱟᱦᱟᱜ ᱮᱛᱚᱦᱚᱵ ᱥᱤᱨᱯᱟᱹ, ᱚᱱᱟ ᱦᱚᱸ ᱵᱮᱥ ᱞᱩᱠ ᱨᱮ᱾ ᱛᱚ ᱜᱟᱯᱟᱞᱢᱟᱨᱟᱣ ᱧᱚᱜᱚᱜᱼᱟ ᱵᱚ ᱥᱮ ᱚᱠᱟ ᱨᱮᱱ ᱠᱟᱱᱟ ᱠᱤᱱ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧᱟᱜ ᱧᱩᱛᱩᱢ ᱫᱚ ᱨᱩᱯᱟᱞᱤ ᱢᱟᱨᱰᱤ ᱟᱨ ᱟᱹᱛᱩ ᱛᱟᱞᱮ ᱫᱚ ᱜᱚᱴᱟᱥᱤᱞᱟᱹ, ᱡᱷᱟᱲᱠᱷᱚᱸᱰ᱾ ᱛᱚ ᱱᱚᱰᱮ ᱫᱚ ᱟᱹᱵᱤᱱ ᱫᱚ ᱚᱠᱟ ᱞᱮᱠᱟ ᱯᱮᱲᱟ ᱫᱚ ᱦᱟᱸᱜ? ᱱᱚᱰᱮ ᱩᱱᱟᱹᱜ ᱡᱤᱞᱤᱧ ᱠᱷᱚᱱᱟᱜ ᱵᱤᱱ ᱦᱮᱡ ᱟᱠᱟᱱᱟ? ᱦᱮᱸ, ᱡᱚᱴᱟᱣ ᱯᱮᱲᱟ᱾ ᱟᱪᱪᱷᱟ᱾ ᱛᱚ ᱟᱹᱰᱤ ᱱᱟᱯᱟᱭ ᱜᱮ ᱱᱟᱦᱟᱜ ᱵᱤᱱ ᱞᱟᱹᱭ ᱠᱮᱫ ᱤᱫᱤ ᱛᱮ ᱱᱟᱦᱟᱜ ᱚᱸᱰᱮᱱ ᱠᱚᱢᱤᱴᱤ ᱠᱚᱲᱟ ᱠᱚ ᱱᱟᱦᱟᱜ ᱠᱚ ᱵᱟᱪᱷᱚᱱ ᱠᱮᱫ ᱵᱤᱱᱟ, ᱡᱟᱦᱟᱸ ᱯᱚᱨᱮ ᱱᱚᱣᱟ ᱵᱟᱸᱫᱤ ᱦᱩᱲᱩ ᱠᱚ ᱮᱢ ᱪᱟᱞᱟᱣ ᱵᱤᱱᱟ᱾ ᱛᱚ ᱮᱴᱟᱜ ᱠᱚᱨᱮ ᱱᱚᱝᱠᱟᱱᱟᱜ ᱯᱨᱟᱭᱤᱡᱽ ᱠᱚᱵᱤᱱ ᱧᱟᱢ ᱵᱟᱲᱟ ᱟᱠᱟᱜᱼᱟ? ᱯᱨᱟᱭᱤᱡᱽ ᱫᱚᱞᱤᱧ ᱧᱟᱢ ᱟᱠᱟᱫ ᱰᱨᱮᱥᱤᱝ ᱴᱮᱵᱚᱞ ᱠᱚ, ᱥᱟᱭᱠᱮᱞ ᱠᱚ, ᱯᱟᱨ ᱱᱩᱱᱟᱹᱜ ᱢᱟᱨᱟᱝ ᱯᱨᱟᱭᱤᱡᱽ ᱫᱚ ᱵᱟᱹᱞᱤᱧ ᱧᱟᱢ ᱟᱠᱟᱫ ᱛᱟᱦᱮᱱᱟ ᱚᱠᱟ ᱨᱮᱦᱚᱸ᱾ ᱟᱪᱪᱷᱟ, ᱛᱚ ᱪᱮᱫ ᱥᱟᱨᱦᱟᱣ ᱵᱤᱱ ᱮᱢᱟ ᱠᱚᱣᱟ ᱠᱚᱢᱤᱴᱤ ᱠᱚ? ᱠᱚᱢᱤᱴᱤ ᱠᱚ ᱟᱹᱰᱤ ᱟᱹᱰᱤ ᱥᱟᱨᱦᱟᱣ ᱞᱤᱧ ᱮᱢᱟ ᱠᱚᱣᱟ, ᱩᱱᱟᱹᱜ ᱥᱟᱸᱜᱮ ᱯᱟᱨᱴᱤᱥᱤᱯᱮᱴ ᱨᱮ ᱟᱹᱞᱤᱧ ᱯᱷᱟᱥᱴ ᱯᱨᱟᱭᱤᱡᱽ ᱠᱚ ᱵᱟᱪᱷᱟᱣ ᱧᱟᱢ ᱟᱠᱟᱫ ᱞᱤᱧᱟ, ᱟᱹᱰᱤ ᱟᱹᱰᱤ ᱥᱟᱨᱦᱟᱣ᱾ ᱟᱪᱪᱷᱟ, ᱛᱚ ᱦᱤᱡᱩᱜ ᱵᱚᱨᱥᱚ ᱡᱩᱫᱤ ᱠᱚ ᱫᱚᱦᱚᱭᱟ ᱱᱚᱰᱮ ᱨᱮᱱ ᱠᱞᱟᱵᱽ ᱠᱚᱲᱟ ᱠᱚ, ᱮᱱᱠᱷᱟᱱ ᱫᱚ ᱱᱟᱜ ᱵᱤᱱ ᱥᱮᱴᱮᱨᱚᱜᱼᱟ ᱪᱮ ᱵᱟᱝᱜᱮ? ᱪᱮᱥᱴᱟᱭᱟᱞᱤᱧ ᱥᱮᱴᱮᱨᱚᱜ ᱞᱮᱠᱟ, ᱱᱮᱥ ᱡᱟᱦᱟᱸ ᱞᱮᱠᱟᱞᱤᱧ ᱥᱮᱴᱮᱨᱮᱱᱟ ᱚᱱᱠᱟ ᱜᱮ᱾ ᱪᱮᱥᱴᱟᱭ ᱵᱤᱱ, ᱱᱮᱣᱛᱟ ᱜᱤᱨᱟᱹ ᱠᱚ ᱮᱢᱟᱞᱤᱧ ᱠᱷᱟᱱ ᱞᱤᱧ ᱥᱮᱴᱮᱨᱚᱜᱼᱟ᱾ ᱦᱳᱭ, ᱟᱹᱰᱤ ᱱᱟᱯᱟᱭ ᱱᱚᱜᱼᱚ ᱱᱚᱝᱠᱟ ᱥᱟᱡᱟᱣ ᱠᱟᱜᱼᱟ ᱠᱚ ᱱᱚᱣᱟ ᱰᱟᱹᱰᱤ ᱠᱚ, ᱚᱱᱟ ᱥᱟᱶᱛᱮ ᱯᱨᱟᱭᱤᱡᱽ ᱠᱚ ᱟᱹᱰᱤ ᱱᱟᱯᱟᱭ ᱜᱮ ᱱᱟᱜ ᱠᱚ ᱫᱚᱦᱚ ᱠᱟᱜᱼᱟ᱾ ᱞᱟᱜᱽᱲᱮ ᱮᱱᱮᱡ ᱠᱚᱨᱮ ᱱᱤᱦᱟᱹᱛᱤ ᱥᱮᱴᱮᱨᱚᱜ ᱵᱤᱱ᱾ ᱦᱚᱸ, ᱥᱮᱴᱮᱨᱚᱜᱼᱟ ᱞᱤᱧ᱾ ᱛᱚ ᱪᱮᱫ ᱠᱷᱚᱱᱟᱜ ᱵᱤᱱ ᱪᱮᱠᱟᱭᱟ? ᱚᱞ ᱯᱟᱲᱦᱟᱣ ᱠᱟᱱᱟ ᱵᱤᱱ? ᱚᱞ ᱯᱟᱲᱦᱟᱣ ᱠᱚᱫᱚᱞᱤᱧ ᱵᱟᱹᱜᱤ ᱟᱠᱟᱜᱼᱟ, 10 ᱵᱳᱨᱰ ᱚᱞ ᱠᱟᱛᱮ᱾ ᱟᱪᱪᱷᱟ, ᱛᱚ ᱟᱵᱚᱣᱟᱜ ᱢᱤᱫᱴᱟᱝ ᱚᱞ ᱯᱟᱲᱦᱟᱣ ᱵᱤᱱ ᱵᱟᱲᱟᱭ ᱠᱟᱜᱼᱟ ᱪᱮ ᱵᱟᱝᱟ, ᱚᱞ ᱪᱤᱠᱤ? ᱚᱞ ᱪᱤᱠᱤ ᱵᱟᱲᱟᱭ ᱟᱠᱟᱫ ᱜᱮᱭᱟᱞᱤᱧ᱾ ᱛᱚ ᱱᱚᱝᱠᱟ ᱵᱤᱱ ᱯᱟᱲᱦᱟᱣ ᱠᱟᱱᱟ ᱪᱮ ᱚᱠᱟ ᱟᱥᱲᱟ ᱠᱚᱨᱮ? ᱦᱮᱸ, ᱟᱥᱲᱟ ᱫᱚ ᱟᱥᱲᱟ ᱠᱚᱨᱮ ᱜᱮ, ᱟᱞᱮ ᱥᱮᱱ ᱨᱮ᱾ ᱟᱪᱪᱷᱟ, ᱟᱯᱮ ᱥᱮᱫ ᱨᱮ? ᱦᱳᱭ᱾ ᱟᱪᱪᱷᱟ, ᱟᱹᱰᱤ ᱱᱟᱯᱟᱭ ᱜᱮ ᱚᱞ ᱪᱤᱠᱤ ᱠᱷᱚᱱᱟᱜ ᱵᱤᱱ ᱵᱟᱲᱟᱭ ᱟᱠᱟᱫ ᱜᱮᱭᱟ, ᱦᱮᱸ ᱥᱮ? ᱛᱚ ᱟᱹᱵᱤᱱ ᱴᱷᱮᱱ ᱠᱩᱠᱞᱤ ᱱᱟᱦᱟᱜ ᱞᱤᱧ ᱫᱚᱦᱚᱭᱟ ᱛᱤᱱᱟᱹᱜ ᱜᱟᱱ, ᱛᱚ ᱚᱱᱟ ᱨᱮᱱᱟᱜ ᱛᱮᱞᱟ ᱠᱟᱹᱴᱤᱡ ᱚᱞ ᱧᱚᱜ ᱵᱤᱱ, ᱡᱚᱠᱷᱚᱱ ᱟᱵᱚ ᱦᱚᱲ ᱦᱚᱯᱚᱱ ᱠᱟᱱ ᱜᱮᱭᱟ ᱵᱤᱱ, ᱦᱮᱸ ᱥᱮ? ᱛᱚ ᱞᱟᱹᱭ ᱠᱮᱭᱟ ᱵᱤᱱ ᱡᱮ ᱟᱵᱚ ᱟᱹᱛᱩ ᱨᱮ ᱢᱚᱬᱮ ᱦᱚᱲ ᱫᱚ ᱚᱠᱚᱭ ᱚᱠᱚᱭ ᱠᱚᱵᱚ ᱢᱮᱛᱟ ᱠᱚ ᱠᱟᱱᱟ? ᱢᱟᱹᱡᱷᱤ, ᱜᱚᱰᱮᱛ ᱟᱨ ᱟᱹᱛᱩ ᱦᱚᱲ ᱠᱚ᱾ ᱢᱟᱹᱡᱷᱤ, ᱜᱚᱰᱮᱛ, ᱟᱹᱛᱩ ᱦᱚᱲ ᱠᱚ᱾ ᱟᱹᱛᱩ ᱦᱚᱲ ᱠᱚ᱾ ᱟᱨ? ᱦᱳᱭ, ᱤᱱᱠᱩ ᱜᱮᱞᱤᱧ ᱵᱟᱲᱟᱭᱟ᱾ ᱵᱟᱹᱧ ᱵᱟᱲᱟᱭ ᱟᱠᱟᱫᱼᱟ᱾ ᱦᱳᱭ᱾ ᱟᱪᱪᱷᱟ, ᱛᱚ ᱱᱚᱣᱟ ᱨᱮᱱᱟᱜ ᱛᱮᱞᱟ ᱫᱚ ᱱᱟᱜ ᱢᱩᱪᱟᱹᱫ ᱨᱮ ᱱᱟᱜ ᱤᱧ ᱞᱟᱹᱭ ᱟᱵᱚᱱᱟ ᱛᱟᱵᱚᱱ, ᱦᱮᱸ ᱥᱮ? ᱛᱚ ᱟᱨ ᱢᱤᱫᱴᱟᱝ ᱠᱩᱠᱞᱤ ᱱᱟᱜ ᱛᱟᱦᱮᱱ ᱠᱟᱱᱟ ᱟᱹᱵᱤᱱ ᱴᱷᱮᱱ, ᱡᱮ ᱟᱵᱚᱣᱟᱜ ᱮᱛᱚᱦᱚᱵ ᱵᱚᱸᱜᱟ ᱫᱚ ᱚᱠᱟ ᱠᱟᱱᱟ? ᱟᱵᱚᱣᱟᱜ ᱮᱛᱚᱦᱚᱵ ᱵᱚᱸᱜᱟ? ᱦᱳᱭ᱾ ᱮᱛᱚᱦᱚᱵ ᱵᱚᱸᱜᱟ ᱥᱚᱦᱨᱟᱭ᱾ ᱵᱚᱸᱜᱟ ᱛᱟᱵᱚ ᱚᱠᱟ ᱠᱟᱱᱟ? ᱵᱟᱦᱟ ᱵᱚᱸᱜᱟ᱾ ᱵᱟᱝᱟ, ᱵᱚᱸᱜᱟ ᱟᱵᱚᱣᱟᱜ ᱢᱮᱱᱟᱜ ᱟᱠᱟᱫ ᱡᱟᱦᱟᱸ ᱞᱮᱠᱟ ᱤᱝᱞᱤᱥ ᱠᱚᱛᱮ, ᱩᱲᱤᱭᱟ ᱠᱚᱛᱮ ᱱᱟᱦᱟᱜ ᱡᱟᱦᱟᱸ ᱞᱮᱠᱟ ᱢᱮᱱᱟᱜ ᱟᱠᱟᱫ ᱛᱟᱵᱚ, ᱩᱱᱠᱩᱣᱟᱜ ᱦᱚᱸ ᱡᱟᱦᱟᱸ ᱞᱮᱠᱟ ᱢᱟᱜᱽ, ᱢᱟᱱᱮ ᱪᱳᱭᱛᱨᱚ, ᱯᱩᱥ ᱵᱚᱸᱜᱟ᱾ ᱟᱵᱚᱣᱟᱜ ᱮᱛᱚᱦᱚᱵ ᱵᱚᱸᱜᱟ ᱚᱠᱟ? ᱯᱩᱥ ᱵᱚᱸᱜᱟ᱾ ᱯᱩᱥ ᱵᱚᱸᱜᱟ? ᱦᱳᱭ᱾ ᱢᱟ ᱮᱱᱛᱮ᱾ ᱦᱮᱸ? ᱯᱩᱥ ᱵᱚᱸᱜᱟ ᱵᱟᱝ ᱠᱟᱱᱟ᱾ ᱯᱩᱥ ᱵᱚᱸᱜᱟ ᱫᱚ ᱵᱟᱝᱟ, ᱢᱟᱜᱽ ᱵᱚᱸᱜᱟ᱾ ᱦᱳᱭ, ᱟᱵᱚ ᱫᱚ ᱱᱟᱜ ᱢᱟᱜᱽ ᱵᱚᱸᱜᱟ ᱠᱷᱚᱱ ᱜᱮ ᱱᱟᱜ ᱛᱟᱵᱚᱱ ᱮᱛᱚᱦᱚᱵ, ᱡᱟᱦᱟᱸ ᱞᱮᱠᱟ ᱚᱱᱟ ᱵᱚᱸᱜᱟ ᱨᱮᱫᱚ ᱢᱟᱹᱡᱷᱤ ᱠᱚ ᱟᱨ ᱵᱟᱝᱟ ᱱᱟᱭᱠᱮ ᱠᱷᱚᱱᱟᱜ ᱠᱚ ᱵᱚᱫᱚᱞᱚᱜᱼᱟ ᱪᱮ ᱚᱱᱟ ᱵᱚᱸᱜᱟ ᱨᱮᱜᱮ᱾ ᱦᱳᱭ, ᱚᱱᱟ ᱠᱚᱫᱚ ᱱᱤᱦᱟᱹᱛ, ᱦᱳᱭ, ᱵᱟᱰᱟᱭ ᱠᱟᱜ ᱵᱤᱱ ᱜᱮ ᱚᱱᱟ ᱠᱚᱫᱚ᱾ ᱦᱳᱭ, ᱵᱟᱰᱟᱭ ᱠᱟᱜ ᱜᱮ ᱛᱟᱦᱮᱱ᱾ ᱦᱳᱭ, ᱚᱱᱟ ᱠᱚᱫᱚ ᱟᱵᱚᱣᱟᱜ ᱡᱟᱦᱟᱸ ᱛᱤᱱᱟᱹᱜ ᱵᱚ ᱵᱮᱵᱚᱦᱟᱨᱮᱫᱼᱟ ᱵᱚ, ᱤᱭᱩᱡᱽ ᱮᱫᱼᱟ ᱵᱚ, ᱚᱱᱟ ᱠᱚᱫᱚ ᱱᱤᱦᱟᱹᱛᱤ ᱪᱮᱫᱚᱜ ᱵᱤᱱ ᱜᱮ, ᱦᱳᱭ ᱥᱮ? ᱦᱳᱭ, ᱦᱳᱭ, ᱱᱤᱦᱟᱹᱛ ᱞᱤᱧ ᱪᱮᱫ ᱠᱟᱛᱮ ᱞᱤᱧ ᱛᱟᱦᱮᱱᱟ ᱱᱮᱛᱟᱨ ᱫᱚ᱾ ᱦᱳᱭ, ᱦᱳᱭ᱾ ᱛᱚ ᱟᱨ ᱢᱤᱫᱴᱮᱱ ᱟᱹᱵᱤᱱ ᱴᱷᱮᱱ ᱠᱩᱠᱞᱤ ᱱᱟᱜ ᱛᱟᱦᱮᱱ ᱠᱟᱱᱟ, ᱵᱟᱦᱟ ᱪᱤᱭᱟᱹ ᱫᱚ ᱪᱮᱫ ᱵᱚ ᱢᱮᱱᱮᱫᱼᱟ? ᱵᱟᱦᱟ ᱪᱤᱭᱟᱹ ᱫᱚ ᱡᱟᱦᱟᱸ ᱠᱤ ᱠᱩᱲᱤ ᱜᱤᱫᱽᱨᱟᱹ ᱧᱮᱧᱮᱞ ᱠᱚ ᱪᱟᱞᱟᱜᱼᱟ ᱯᱟᱞᱮ, ᱚᱱᱟ ᱜᱮ᱾ ᱵᱟᱹᱦᱩ ᱧᱮᱞ ᱛᱚ? ᱵᱟᱹᱦᱩ ᱧᱮᱞ᱾ ᱚ, ᱴᱷᱤᱠ, ᱟᱹᱰᱤ ᱱᱟᱯᱟᱭ ᱜᱮ᱾ ᱟᱵᱚ ᱡᱟᱦᱟᱸ ᱛᱤᱱᱟᱹᱜ ᱢᱮᱱᱟᱜ ᱟᱠᱟᱫ ᱟᱵᱚᱣᱟᱜ ᱡᱟᱦᱟᱸ ᱵᱚ ᱢᱟᱱᱮ ᱥᱚᱢᱟᱡᱽ ᱥᱟᱞᱟᱜ ᱨᱤᱞᱮᱴᱮᱰ ᱢᱮᱱᱟᱜ ᱟᱠᱟᱫᱼᱟ, ᱚᱱᱠᱟᱱᱟᱜ ᱠᱚᱫᱚ ᱱᱤᱦᱟᱹᱛᱤ ᱵᱟᱲᱟᱭ ᱜᱮ ᱟᱹᱰᱤ ᱱᱟᱯᱟᱭ ᱜᱮ ᱱᱟᱜ ᱠᱤᱱ ᱞᱟᱹᱭ ᱠᱮᱜᱼᱟ ᱛᱟᱵᱚᱱ, ᱦᱮᱸ ᱥᱮ᱾ ᱵᱟᱯᱞᱟ ᱨᱮ ᱡᱷᱤᱸᱜᱟᱹ ᱵᱟᱦᱟ ᱫᱚ ᱚᱠᱚᱭ ᱵᱚ ᱢᱮᱛᱟ ᱠᱚ ᱠᱟᱱᱟ? ᱵᱟᱹᱞᱤᱧ ᱵᱟᱲᱟᱭ ᱠᱟᱜᱼᱟ᱾ ᱵᱟᱹᱵᱤᱱ ᱵᱟᱲᱟᱭᱟ? ᱦᱮᱸ? ᱚᱱᱟ ᱫᱚ ᱱᱟᱜ ᱮᱱᱥᱟᱨ ᱫᱚ ᱱᱟᱜ ᱢᱩᱪᱟᱹᱫ ᱨᱮ ᱱᱟᱜ ᱤᱧ ᱞᱟᱹᱭ ᱟᱵᱚᱱ ᱠᱟᱱᱟ ᱛᱟᱵᱚᱱ, ᱦᱮᱸ ᱥᱮ᱾ ᱚᱱᱟ ᱠᱚᱫᱚ ᱛᱚ ᱴᱷᱤᱠ ᱜᱮᱭᱟ, ᱱᱚᱜᱼᱚ ᱱᱚᱝᱠᱟᱱᱟᱜ ᱞᱟᱹᱭ ᱵᱟᱲᱟ ᱧᱚᱜ ᱠᱮᱫ ᱜᱮᱭᱟ ᱠᱤᱱ ᱢᱤᱫ ᱵᱟᱨ ᱯᱮ ᱯᱚᱫ᱾ ᱛᱚ ᱱᱚᱣᱟ ᱱᱟᱜ ᱥᱤᱨᱯᱟᱹ ᱦᱚᱸ ᱢᱟᱱᱟ ᱵᱤᱱ ᱧᱟᱢ ᱟᱠᱟᱫ ᱜᱮᱭᱟ, ᱱᱚᱣᱟ ᱫᱚ ᱚᱠᱟ ᱞᱮᱠᱟ ᱛᱮ ᱱᱟᱜ ᱵᱤᱱ ᱤᱫᱤᱭᱟ ᱥᱮ ᱱᱚᱛᱮ ᱨᱮᱵᱤᱱ ᱵᱟᱹᱜᱤᱭᱟ ᱚᱠᱟ ᱯᱮᱲᱟ ᱚᱲᱟᱜ ᱠᱚᱨᱮ? ᱚᱱᱟ ᱜᱮ ᱧᱮᱞᱮᱫᱼᱟ ᱞᱤᱧ, ᱵᱮᱵᱚᱥᱛᱷᱟ ᱟᱹᱞᱤᱧ ᱠᱷᱟᱱ ᱠᱚ ᱢᱟ ᱱᱟᱯᱟᱭ ᱜᱮ᱾ ᱱᱟᱯᱟᱭ ᱜᱮ? ᱦᱳᱭ᱾ ᱟᱪᱪᱷᱟ, ᱟᱹᱰᱤ ᱱᱟᱯᱟᱭ ᱜᱮ᱾ ᱟᱨ ᱥᱟᱹᱜᱟᱹᱭ ᱠᱚᱢᱟ ᱱᱟᱜ ᱵᱤᱱ ᱵᱟᱲᱟᱭ ᱟᱠᱟᱫ ᱜᱮᱭᱟ ᱯᱟᱞᱮᱱᱚᱜ? ᱦᱮᱸ, ᱟᱵᱚᱣᱟᱜ ᱥᱟᱹᱜᱟᱹᱭ ᱢᱟ ᱵᱟᱹᱞᱤᱧ ᱵᱟᱰᱟᱭᱟ᱾ ᱵᱟᱹᱵᱤᱱ ᱵᱟᱲᱟᱭ ᱟᱠᱟᱫᱼᱟ? ᱵᱟᱝᱟ, ᱟᱞᱟᱝ ᱛᱟᱞᱟ ᱨᱮᱭᱟᱜ ᱥᱟᱹᱜᱟᱹᱭ ᱫᱚ ᱵᱟᱹᱞᱤᱧ ᱵᱟᱲᱟᱭᱟ᱾ ᱟᱹᱵᱤᱱ ᱫᱚ ᱢᱟᱨᱟᱝ ᱜᱮᱭᱟ ᱵᱤᱱ, ᱟᱹᱞᱤᱧ ᱫᱚᱞᱤᱧ ᱦᱩᱰᱤᱧ ᱜᱮᱭᱟ᱾ ᱟᱨ ᱥᱟᱹᱜᱟᱹᱭ ᱠᱚ, ᱟᱭᱳ ᱵᱟᱵᱟ ᱥᱟᱹᱜᱟᱹᱭ ᱫᱚᱞᱤᱧ ᱵᱟᱰᱟᱭ ᱜᱮᱭᱟ᱾ ᱦᱳᱭ ᱛᱚ, ᱚᱱᱠᱟᱱᱟᱜ ᱥᱟᱹᱜᱟᱹᱭ ᱠᱟᱱᱟ, ᱡᱟᱦᱟᱸ ᱞᱮᱠᱟ ᱢᱟᱱᱮ ᱜᱚᱲᱚᱢ ᱦᱟᱲᱟᱢᱤᱡ ᱜᱤᱫᱽᱨᱟᱹ ᱟᱡ ᱵᱟᱵᱟ ᱪᱤᱞᱤ ᱟᱭᱟ ᱵᱮᱱ? ᱦᱮᱸ? ᱜᱚᱲᱚᱢ ᱦᱟᱲᱟᱢᱤᱡ ᱜᱤᱫᱽᱨᱟᱹ ᱟᱡ ᱵᱟᱵᱟ ᱪᱤᱞᱤ ᱟᱭᱟ ᱵᱮᱱ? ᱜᱚᱲᱚᱢ ᱦᱟᱲᱟᱢᱤᱡ? ᱜᱚᱲᱚᱢ ᱦᱟᱲᱟᱢᱤᱡ ᱜᱤᱫᱽᱨᱟᱹ ᱟᱡ ᱵᱟᱵᱟ ᱪᱤᱞᱤ ᱟᱭᱟ ᱵᱮᱱ? ᱜᱚᱲᱚᱢ ᱦᱟᱲᱟᱢᱤᱡ ᱜᱤᱫᱽᱨᱟᱹ ᱟᱡ ᱵᱟᱵᱟ᱾ ᱦᱮᱸ? ᱫᱟᱫᱟ ᱦᱟᱲᱟᱢ᱾ ᱫᱟᱫᱟ ᱦᱟᱲᱟᱢ? ᱜᱚᱲᱚᱢ ᱦᱟᱲᱟᱢᱤᱡ ᱜᱤᱫᱽᱨᱟᱹ ᱪᱤᱞᱤ ᱟᱭᱟ ᱵᱤᱱ? ᱵᱟᱵᱟ᱾ ᱩᱱᱤ ᱟᱡ ᱵᱟᱵᱟ ᱪᱤᱞᱤ ᱟᱭᱟ ᱵᱤᱱ? ᱜᱚᱲᱚᱢ ᱦᱟᱲᱟᱢ᱾ ᱜᱚᱲᱚᱢ ᱦᱟᱲᱟᱢ ᱜᱮ ᱥᱮ? ᱦᱳᱭ, ᱠᱟᱹᱴᱤᱡ ᱱᱟᱥᱮᱱᱟᱜ ᱞᱤᱧ ᱟᱹᱪᱩᱨ ᱧᱚᱜ ᱚᱱᱠᱟ, ᱦᱮᱸ ᱥᱮ? ᱦᱳᱭ, ᱱᱤᱦᱟᱹᱛᱤ ᱚᱱᱟ ᱠᱚᱫᱚ᱾ ᱟᱨ ᱟᱹᱵᱤᱱ ᱫᱚ ᱮᱱᱮᱡ ᱥᱩᱢᱩᱝ ᱵᱤᱱ ᱵᱟᱲᱟᱭᱟ ᱪᱮ ᱥᱮᱨᱮᱧ ᱦᱚᱸᱵᱤᱱ ᱵᱟᱲᱟᱭᱟ? ᱥᱮᱨᱮᱧ ᱠᱚᱫᱚ ᱵᱟᱹᱞᱤᱧ ᱵᱟᱲᱟᱭᱟ, ᱦᱚᱲ ᱥᱟᱞᱟᱜ ᱫᱚᱞᱤᱧ ᱛᱮᱞᱟ ᱫᱟᱲᱮᱭᱟᱜ ᱜᱮᱭᱟ ᱯᱟᱞᱮᱱ᱾ ᱟᱪᱪᱷᱟ, ᱛᱚ ᱛᱩᱢᱫᱟᱜ ᱴᱟᱢᱟᱠ ᱛᱮ ᱡᱟᱹᱥᱛᱤ ᱨᱟᱹᱥᱠᱟᱹ ᱵᱤᱱ ᱵᱩᱡᱷᱟᱹᱣᱟ ᱪᱮ ᱰᱤᱡᱮ ᱞᱟᱜᱽᱲᱮ ᱛᱮ? ᱛᱩᱢᱫᱟᱜ ᱴᱟᱢᱟᱠ ᱛᱮᱜᱮ, ᱚᱱᱟ ᱫᱚ ᱵᱮᱥ ᱧᱚᱜ ᱞᱩᱦᱩᱠ, ᱟᱨ ᱱᱚᱛᱮ ᱢᱟ ᱫᱚᱢᱮ ᱞᱚᱜᱚᱱ ᱞᱚᱜᱚᱱ ᱠᱚ ᱮᱱᱮᱡᱟ, ᱟᱞᱮ ᱥᱮᱱ ᱫᱚ ᱵᱟᱹᱭ ᱵᱟᱹᱭ ᱫᱷᱟᱨᱟ ᱠᱚ ᱮᱱᱮᱡᱟ᱾ ᱟᱪᱪᱷᱟ, ᱟᱯᱮ ᱥᱮᱫ ᱫᱚ ᱠᱟᱹᱴᱤᱡ ᱰᱟᱹᱦᱨᱤ ᱧᱚᱜ ᱠᱚ ᱵᱟᱹᱭ ᱵᱟᱹᱭ ᱫᱷᱟᱨᱟ᱾ ᱦᱳᱭ, ᱦᱳᱭ᱾ ᱟᱪᱪᱷᱟ, ᱛᱚ ᱱᱚᱜᱼᱚ ᱱᱚᱝᱠᱟ ᱞᱟᱹᱭ ᱵᱟᱲᱟ ᱠᱮᱜᱼᱟ ᱱᱟᱠᱤᱱ ᱢᱤᱫ ᱵᱟᱨ ᱯᱮ ᱯᱚᱫ ᱟᱵᱚ ᱯᱟᱦᱴᱟ ᱥᱮᱫ ᱠᱷᱚᱱ ᱟᱨ ᱠᱞᱟᱵᱽ ᱯᱟᱦᱴᱟ ᱥᱮᱫ ᱠᱷᱚᱱ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱱᱚᱜᱼᱚᱭ ᱱᱚᱝᱠᱟ ᱛᱟᱵᱚᱱ ᱧᱮᱞ ᱪᱚ ᱠᱮᱫ ᱵᱚᱱᱟᱹᱧ ᱱᱚᱣᱟ ᱛᱮᱦᱮᱧᱟᱜ ᱞᱟᱜᱽᱲᱮ ᱮᱱᱮᱡ ᱵᱷᱤᱰᱤᱭᱳ, ᱱᱚᱣᱟ ᱵᱤᱥᱚᱭ ᱨᱮᱱᱟᱜ ᱛᱟᱵᱚᱱ ᱟᱹᱰᱤ ᱱᱟᱯᱟᱭ, ᱟᱹᱰᱤ ᱵᱮᱥ ᱜᱮ ᱱᱟᱜ ᱦᱩᱭ ᱥᱟᱹᱛ ᱮᱱᱟ ᱛᱟᱵᱚᱱ᱾ ᱟᱨ ᱱᱚᱜᱼᱚᱭ ᱱᱚᱝᱠᱟᱱᱟᱜ ᱠᱩᱞᱤ ᱵᱟᱲᱟ ᱧᱚᱜ ᱠᱮᱫ ᱠᱚᱣᱟ ᱱᱟᱜ ᱟᱵᱚ ᱫᱤᱥᱚᱢ ᱦᱚᱲ ᱠᱚᱦᱚᱸ ᱚᱠᱟ ᱠᱷᱚᱱ ᱠᱚ ᱦᱮᱡ ᱞᱮᱱᱟ, ᱚᱠᱟ ᱞᱮᱠᱟ ᱨᱟᱹᱥᱠᱟᱹ ᱨᱟᱹᱥᱤ ᱠᱚ ᱱᱟᱜ ᱠᱚ ᱵᱩᱡᱷᱟᱹᱣ ᱠᱮᱜᱼᱟ᱾ ᱟᱨ ᱡᱟᱦᱟᱱᱟᱜ ᱠᱩᱠᱞᱤ ᱱᱟᱜ ᱛᱟᱦᱮᱸ ᱞᱮᱱᱟ ᱛᱟᱵᱚᱱ, ᱚᱱᱟ ᱨᱮᱱᱟᱜ ᱛᱮᱞᱟ ᱱᱤᱛᱚᱜ ᱱᱟᱜ ᱵᱚ ᱞᱟᱹᱭᱮᱜᱼᱟ᱾ ᱛᱚ ᱮᱛᱚᱦᱚᱵ ᱠᱩᱠᱞᱤ ᱫᱚ ᱱᱟᱜ ᱛᱟᱦᱮᱸ ᱞᱮᱱᱟ ᱛᱟᱵᱚᱱ ᱡᱟᱦᱟᱸ ᱱᱚᱣᱟ ᱵᱟᱯᱞᱟ ᱨᱮ ᱡᱷᱤᱸᱜᱟᱹ ᱵᱟᱦᱟ ᱫᱚ ᱚᱠᱚᱭ ᱵᱚ ᱢᱮᱛᱟᱭ ᱠᱟᱱᱟ ᱟᱨ ᱵᱟᱝ ᱱᱟᱜ ᱚᱠᱚᱭ ᱠᱚᱵᱚ ᱢᱮᱛᱟᱣ ᱠᱟᱱᱟ, ᱚᱱᱟ ᱨᱮᱱᱟᱜ ᱛᱮᱞᱟ ᱫᱚ ᱱᱟᱜ ᱛᱟᱵᱚᱱ ᱜᱚᱜᱚᱲᱚ ᱠᱚ᱾ ᱟᱨ ᱢᱤᱫᱴᱟᱝ ᱠᱩᱠᱞᱤ ᱛᱟᱵᱚᱱ, ᱡᱟᱦᱟᱸ ᱟᱵᱚ ᱟᱹᱛᱩ ᱨᱮ ᱢᱚᱬᱮ ᱠᱚᱫᱚ ᱚᱠᱚᱭ ᱠᱚᱵᱚ ᱢᱮᱛᱟ ᱠᱚ ᱠᱟᱱᱟ ᱛᱟᱵᱚᱱ, ᱢᱚᱬᱮ ᱦᱚᱲ ᱠᱚ, ᱚᱱᱟ ᱨᱮᱫᱚ ᱱᱟᱜ ᱛᱟᱵᱚᱱ ᱛᱮᱞᱟ ᱫᱚ ᱱᱟᱜ ᱢᱮᱱᱟᱜ ᱟᱠᱟᱫᱼᱟ ᱢᱟᱹᱡᱷᱤ ᱵᱟᱵᱟ, ᱡᱚᱜᱽ ᱢᱟᱹᱡᱷᱤ, ᱱᱟᱭᱠᱮ, ᱯᱟᱨᱟᱱᱤᱠ ᱟᱨ ᱜᱚᱰᱮᱛ᱾ ᱛᱚ ᱱᱚᱜᱼᱚ ᱱᱚᱝᱠᱟ ᱫᱮᱠᱷᱟᱫ ᱵᱚᱱᱟᱹᱧ ᱱᱚᱣᱟ ᱛᱮᱦᱮᱧᱟᱜ ᱵᱷᱤᱰᱤᱭᱳ, ᱚᱠᱚᱭ ᱠᱷᱚᱱᱟᱜ ᱛᱟᱵᱚᱱ ᱰᱨᱮᱥᱤᱝ ᱴᱮᱵᱩᱞ ᱱᱟᱜ ᱠᱚ ᱧᱟᱢ ᱠᱮᱜᱼᱟ ᱟᱨ ᱚᱠᱚᱭ ᱠᱷᱚᱱᱟᱜ ᱛᱟᱵᱚᱱ ᱵᱟᱸᱫᱤ ᱦᱩᱲᱩ ᱠᱚ, ᱚᱱᱟ ᱠᱚ ᱱᱟᱜ ᱵᱚ ᱧᱮᱞ ᱠᱮᱫ ᱜᱮᱭᱟ ᱱᱚᱣᱟ ᱛᱮᱦᱮᱧᱟᱜ ᱵᱷᱤᱰᱤᱭᱳ ᱨᱮ᱾ ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ᱾ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ ᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ, ᱱᱚᱝᱠᱟ ᱜᱮ ᱟᱨ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾